ᱢᱤᱫᱴᱟᱝ ᱦᱚᱲ ᱵᱟᱭ ᱵᱟᱯᱞᱟ ᱟᱠᱟᱱ ᱵᱷᱳᱨ, ᱢᱟᱱᱮ ᱜᱤᱫᱽᱨᱟᱹ ᱯᱤᱫᱽᱨᱟᱹ ᱡᱚᱝᱟ ᱪᱮ ᱵᱟᱭ ᱜᱟᱬᱟ ᱵᱟᱭ ᱵᱮᱱᱟᱣ ᱡᱚᱝᱟ᱾ ᱟᱨ ᱵᱟᱯᱞᱟ ᱠᱟᱛᱮ ᱮᱱᱟᱝ ᱜᱟᱬᱟ ᱠᱚ ᱵᱮᱱᱟᱜᱼᱟ, ᱟᱨ ᱵᱟᱯᱞᱟ ᱠᱟᱛᱮ ᱮᱱᱟᱝ ᱜᱮ ᱱᱟᱦᱟᱜ ᱱᱚᱣᱟ ᱟᱡ ᱮ ᱵᱟᱯᱞᱟᱜ ᱠᱟᱱᱟ, ᱢᱟᱱᱮ ᱫᱚ ᱠᱩᱲᱤ ᱚᱲᱟᱜ ᱨᱮ, ᱱᱚᱣᱟ ᱫᱚ ᱱᱟᱦᱟᱜ ᱡᱚᱛᱷᱟᱛ ᱵᱟᱯᱞᱟ ᱫᱚ ᱫᱷᱚᱨᱚᱢᱟᱜ ᱨᱟᱭ ᱛᱮᱫᱚ ᱵᱟᱝ ᱠᱟᱱᱟ᱾ ᱵᱟᱨᱭᱟ ᱟᱲᱟᱝ ᱚᱰᱚᱠ ᱟᱠᱟᱱᱟ, ᱤᱛᱩᱫ ᱢᱤᱫᱴᱟᱝ, ᱥᱤᱸᱫᱩᱨ ᱢᱤᱫᱴᱟᱝ᱾ ᱢᱮᱱᱠᱷᱟᱱ ᱠᱩᱲᱤ ᱠᱚᱲᱟ ᱡᱚᱠᱷᱚᱱ ᱠᱩᱲᱤ ᱤᱛᱩᱫ ᱠᱮᱫᱮᱭᱟᱭ, ᱡᱟᱦᱟᱸ ᱞᱮᱠᱟ ᱟᱡᱟᱜ ᱵᱮᱵᱚᱥᱛᱷᱟ ᱠᱟᱛᱮ ᱱᱟᱦᱟᱜ ᱫᱷᱚᱨᱚᱢ ᱰᱟᱠ ᱦᱤᱨᱞᱟᱹ ᱠᱟᱛᱮ ᱡᱚᱠᱷᱚᱱ ᱱᱟᱦᱟᱜ ᱮ ᱤᱛᱩᱫ ᱠᱮᱫᱮᱭᱟ, ᱚᱱᱠᱟ ᱜᱮ ᱠᱩᱲᱤ ᱦᱚᱸ ᱟᱡᱟᱜ ᱡᱟᱦᱟᱸ ᱥᱤᱸᱫᱩᱨ ᱨᱮᱫ ᱠᱚ ᱮᱢᱟᱭᱟ, ᱚᱱᱟ ᱯᱮ ᱴᱷᱮᱱ ᱯᱮ ᱫᱷᱟᱣ ᱵᱚᱸᱜᱟ ᱠᱟᱛᱮ ᱟᱡ ᱦᱚᱸ ᱦᱩᱱᱟᱹᱝ ᱢᱚᱞᱚᱝ ᱨᱮ ᱢᱤᱫ ᱴᱤᱰᱟᱹᱜ ᱟᱨ ᱞᱩᱛᱩᱨ ᱨᱮ ᱦᱩᱱᱟᱹᱝ ᱵᱟᱦᱟ ᱟᱭᱟᱭ᱾ ᱚᱱᱠᱟ ᱦᱩᱱᱟᱹᱝ ᱵᱮᱵᱚᱥᱛᱷᱟ ᱫᱚ ᱦᱩᱭᱩᱜ ᱠᱟᱛᱷᱟ᱾ ᱢᱮᱱᱠᱷᱟᱱ ᱱᱚᱣᱟ ᱡᱟᱦᱟᱸ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚᱵᱚᱱ ᱧᱮᱞ ᱮᱫᱟ, ᱵᱟᱯᱞᱟ ᱥᱤᱡᱤᱱ ᱮᱛᱚᱦᱚᱵ ᱟᱠᱟᱱᱟ, ᱵᱟᱯᱞᱟ ᱨᱮᱱᱟᱜ ᱟᱹᱰᱤ ᱜᱟᱱ ᱵᱷᱤᱰᱤᱭᱳ ᱠᱚ ᱵᱷᱟᱭᱨᱟᱞᱚᱜ ᱠᱟᱱᱟ, ᱡᱟᱦᱟᱸ ᱫᱚᱵᱚᱱ ᱧᱮᱞ ᱮᱫᱟ, ᱡᱟᱦᱟᱸ ᱫᱚ ᱵᱤᱠᱨᱤᱛᱤ ᱪᱟᱞᱟᱜ ᱠᱟᱱᱟ ᱵᱟᱯᱞᱟ ᱨᱮᱱᱟᱜ, ᱡᱟᱦᱟᱸ ᱨᱮᱫᱚ ᱫᱟᱹᱣᱲᱟᱹ ᱪᱮᱛᱟᱱ ᱨᱮ ᱵᱟᱹᱦᱩ ᱠᱚ ᱪᱮᱴᱟᱭ ᱠᱟᱱᱟ, ᱚᱱᱟ ᱥᱟᱶᱛᱮ ᱥᱟᱞᱟ ᱫᱟᱹᱦᱲᱤ ᱨᱮ ᱚᱠᱛᱚ ᱯᱩᱨᱟᱭ ᱠᱟᱱᱟ ᱠᱚ᱾ ᱚᱱᱟ ᱥᱟᱶᱛᱮ ᱱᱤᱛ ᱵᱟᱯᱞᱟ ᱤᱫᱤ ᱠᱟᱛᱮ ᱫᱚᱢᱮ ᱡᱟᱹᱥᱛᱤ ᱠᱟᱛᱷᱟ ᱨᱟᱠᱟᱵ ᱠᱟᱱᱟ, ᱚᱱᱟ ᱥᱟᱶᱛᱮ ᱱᱤᱛ ᱞᱚᱵᱚᱣᱟᱜ ᱵᱟᱯᱞᱟ ᱤᱫᱤ ᱠᱟᱛᱮ ᱦᱚᱸ ᱠᱟᱛᱷᱟ ᱨᱟᱠᱟᱵ ᱠᱟᱱᱟ᱾ ᱮᱱᱠᱷᱟᱱ ᱟᱵᱚ ᱫᱚ ᱩᱱᱟᱹᱜ ᱠᱤᱪᱷᱩ ᱵᱟᱝᱵᱚᱱ ᱠᱟᱛᱷᱟᱜᱼᱟ᱾ ᱛᱮᱦᱮᱧ ᱵᱟᱯᱞᱟ ᱨᱮᱱᱟᱜ ᱡᱟᱦᱟᱸ ᱠᱟᱛᱷᱟ ᱠᱚ ᱠᱟᱱᱟ, ᱛᱮᱦᱮᱧ ᱵᱟᱯᱞᱟ ᱪᱮᱫᱟᱜ ᱠᱚ ᱵᱟᱯᱞᱟᱜ ᱠᱟᱱᱟ, ᱥᱮ ᱵᱟᱯᱞᱟ ᱪᱮᱫ ᱠᱟᱱᱟ, ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ, ᱚᱠᱟ ᱞᱮᱠᱟ ᱟᱵᱚᱱᱟᱜ ᱨᱟᱭ ᱛᱟᱵᱚᱱ, ᱚᱱᱟ ᱠᱚ ᱤᱫᱤ ᱠᱟᱛᱮ ᱛᱮᱦᱮᱧ ᱵᱚᱱ ᱠᱟᱛᱷᱟᱜᱼᱟ᱾ ᱟᱨ ᱡᱟᱦᱟᱸᱭ ᱠᱚᱜᱮ ᱟᱵᱚᱱᱟᱜ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱱᱚᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱟᱨ ᱟᱯᱮ ᱠᱚᱦᱚᱸ ᱟᱯᱮᱭᱟᱜ ᱠᱩᱠᱞᱤ ᱥᱮ ᱟᱯᱮᱭᱟᱜ ᱠᱟᱛᱷᱟ ᱦᱚᱸᱯᱮ ᱫᱚᱦᱚ ᱫᱟᱲᱮᱭᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ ᱩᱰᱤᱥᱟ ᱠᱷᱚᱱᱟᱜ ᱵᱷᱚᱵᱮᱱᱫᱨᱚ ᱜᱚᱢᱠᱮ, ᱚᱱᱟ ᱥᱟᱶᱛᱮ ᱱᱤᱞᱚᱢᱚᱱᱤ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱡᱚᱦᱟᱨ, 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 ᱡᱚᱦᱟᱨ᱾ ᱮᱠᱟᱞ, ᱮᱛᱚᱦᱚᱵ ᱨᱤᱧ ᱦᱤᱡᱩᱜᱼᱟ ᱵᱷᱚᱵᱮᱱᱫᱨᱚ ᱜᱚᱢᱠᱮ ᱴᱷᱮᱱ᱾ ᱵᱷᱚᱵᱮᱱᱫᱨᱚ ᱜᱚᱢᱠᱮ, ᱵᱟᱯᱞᱟ ᱤᱫᱤ ᱠᱟᱛᱮ ᱟᱹᱰᱤ ᱛᱮᱫ ᱜᱮ ᱠᱩᱠᱞᱤ ᱛᱮᱭᱟᱜ ᱢᱮᱱᱟᱜᱼᱟ᱾ ᱮᱛᱚᱦᱚᱵ ᱠᱩᱠᱞᱤ ᱨᱤᱧ ᱪᱟᱞᱟᱜᱼᱟ ᱡᱮ ᱵᱟᱯᱞᱟ ᱫᱚ ᱪᱮᱫ ᱠᱟᱱᱟ? ᱛᱮᱦᱮᱧ ᱱᱚᱣᱟ SNB live ᱨᱮ ᱡᱟᱦᱟᱸ ᱜᱮ ᱱᱟᱜ ᱧᱮᱧᱮᱞ ᱦᱚᱲ ᱠᱚ ᱟᱨ ᱥᱟᱵᱥᱠᱨᱟᱭᱵᱟᱨ ᱠᱚ, ᱛᱚ ᱤᱧ ᱯᱟᱦᱴᱟ ᱥᱮᱫ ᱠᱷᱚᱱᱟᱜ ᱱᱟᱜ ᱟᱛᱟᱝ ᱫᱟᱨᱟᱢ ᱡᱚᱦᱟᱨ᱾ ᱛᱮᱦᱮᱧ ᱱᱚᱣᱟ ᱡᱟᱦᱟᱸ ᱠᱩᱠᱞᱤ ᱵᱤᱱ ᱨᱟᱠᱟᱵ ᱠᱮᱜᱼᱟ, ᱱᱚᱣᱟ ᱫᱚ ᱱᱟᱜ ᱱᱟᱣᱟ ᱡᱤᱱᱤᱥ ᱫᱚ ᱵᱟᱝ ᱠᱟᱱᱟ᱾ ᱛᱮᱦᱮᱧ ᱡᱩᱫᱤ ᱵᱟᱯᱞᱟ ᱠᱟᱛᱷᱟ ᱵᱚᱱ ᱨᱟᱠᱟᱵᱟ, ᱮᱱᱠᱷᱟᱱ ᱫᱚ ᱱᱟᱦᱟᱜ ᱱᱚᱣᱟ ᱫᱚ ᱥᱤᱨᱡᱚᱱ ᱠᱷᱚᱱ ᱜᱮ ᱱᱟᱦᱟᱜ ᱛᱮᱦᱮᱧ ᱵᱟᱯᱞᱟ ᱞᱮᱫ ᱠᱤᱱᱟᱭ ᱮᱛᱚᱦᱚᱵ ᱨᱮ ᱯᱤᱞᱪᱩ ᱦᱟᱲᱟᱢ ᱯᱤᱞᱪᱩ ᱵᱩᱰᱷᱤ ᱱᱟᱦᱟᱜ᱾ ᱚᱸᱰᱮ ᱠᱷᱚᱱ ᱜᱮ ᱱᱟᱦᱟᱜ ᱯᱤᱞᱪᱩ ᱦᱟᱲᱟᱢ ᱯᱤᱞᱪᱩ ᱵᱩᱰᱷᱤ ᱮᱠᱥᱤᱰᱮᱱᱴᱟᱞ ᱠᱤᱱ ᱵᱟᱯᱞᱟᱭᱮᱱ ᱨᱮᱦᱚᱸ ᱜᱮ ᱫᱷᱚᱨᱚᱢᱟᱜ ᱠᱟᱦᱮᱸᱫ ᱛᱮ᱾ ᱟᱨ ᱚᱱᱟ ᱛᱟᱭᱚᱢ ᱫᱚ ᱟᱠᱚᱨᱤᱱ ᱦᱚᱯᱚᱱ ᱠᱚ ᱡᱟᱦᱟᱸ ᱜᱮ ᱠᱚ ᱵᱟᱯᱞᱟᱭᱮᱱ, ᱡᱟᱦᱟᱸ ᱞᱮᱠᱟ ᱛᱮᱜᱮ ᱱᱟᱦᱟᱜ ᱠᱚ ᱵᱟᱯᱞᱟᱭᱮᱱ, ᱚᱱᱟ ᱫᱚ ᱱᱟᱦᱟᱜ ᱵᱟᱵᱚᱱ ᱪᱟᱨᱪᱟᱭᱮᱜᱼᱟ᱾ ᱛᱚ ᱚᱱᱟ ᱛᱟᱭᱚᱢ ᱞᱟᱦᱟ ᱥᱮᱫ ᱡᱟᱦᱟᱸ ᱜᱮ ᱦᱮᱡ ᱟᱹᱜᱩᱭᱮᱱ, ᱛᱚ ᱠᱟᱹᱡ ᱠᱟᱹᱡ ᱛᱮ ᱱᱟᱦᱟᱜ ᱵᱟᱯᱞᱟ ᱨᱮᱭᱟᱜ ᱵᱮᱵᱚᱥᱛᱷᱟ ᱛᱟᱭᱚᱢ ᱫᱚᱠᱚ ᱪᱮᱫ ᱠᱮᱜᱼᱟ᱾ ᱟᱨ ᱛᱮᱦᱮᱧ ᱱᱚᱣᱟ ᱵᱟᱯᱞᱟ ᱵᱚᱱ ᱪᱟᱹᱞᱩ ᱫᱚᱦᱚ ᱟᱠᱟᱫ ᱜᱮᱭᱟ᱾ ᱵᱟᱯᱞᱟ ᱱᱚᱣᱟ ᱠᱟᱱᱟ, ᱥᱤᱨᱡᱚᱱ ᱫᱩᱜ ᱫᱚᱦᱚ ᱜᱮ ᱱᱟᱦᱟᱜ ᱵᱟᱯᱞᱟ ᱫᱚ᱾ ᱛᱮᱦᱮᱧ ᱱᱟᱜ ᱟᱵᱚ ᱡᱟᱦᱟᱸ ᱵᱟᱯᱞᱟ ᱟᱵᱚᱱ, ᱵᱟᱯᱞᱟ ᱨᱮᱱᱟᱜ ᱥᱟᱹᱨᱤ ᱠᱟᱛᱷᱟ ᱡᱩᱫᱤ ᱟᱵᱚ ᱵᱚᱱ ᱪᱟᱨᱪᱟ ᱚᱰᱚᱠᱟ, ᱠᱷᱟᱱ ᱥᱤᱨᱡᱚᱱ ᱱᱟᱜ ᱢᱟᱲᱟᱝ ᱥᱮᱫ ᱡᱟᱦᱟᱸ ᱵᱚᱱ ᱞᱟᱦᱟ ᱤᱫᱤᱭᱟ, ᱟᱵᱚ ᱡᱟᱦᱟᱸ ᱜᱮ ᱱᱟᱦᱟᱜ ᱢᱟᱱᱮ ᱢᱟᱹᱱᱢᱤᱭᱟᱜ ᱞᱟᱦᱟ ᱥᱮᱫ ᱢᱟᱲᱟᱝ ᱥᱮᱫ ᱵᱚᱱ ᱪᱟᱞᱟᱣ ᱤᱫᱤᱜ ᱞᱟᱹᱜᱤᱫ ᱱᱚᱣᱟ ᱫᱚ ᱱᱟᱦᱟᱜ ᱵᱟᱯᱞᱟ ᱫᱚ ᱢᱤᱫᱴᱟᱝ ᱦᱚᱨᱟ ᱠᱟᱱᱟ᱾ ᱢᱤᱫᱴᱟᱝ ᱦᱚᱲ ᱵᱟᱭ ᱵᱟᱯᱞᱟ ᱟᱠᱟᱱ ᱵᱷᱳᱨ, ᱟᱡ ᱥᱚᱝᱥᱟᱨ ᱵᱟᱭ ᱵᱮᱱᱟᱣ ᱟᱠᱟᱫ ᱵᱷᱳᱨ, ᱜᱷᱟᱨᱚᱸᱡᱽ ᱵᱟᱭ ᱵᱮᱱᱟᱣ ᱟᱠᱟᱫ ᱵᱷᱳᱨ, ᱟᱡ ᱵᱟᱭ ᱢᱟᱱᱮ ᱜᱤᱫᱽᱨᱟᱹ ᱯᱤᱫᱽᱨᱟᱹ ᱡᱚᱝᱟ ᱪᱮ ᱵᱟᱭ ᱜᱟᱬᱟ ᱵᱟᱭ ᱵᱮᱱᱟᱣ ᱡᱚᱝᱟ᱾ ᱟᱨ ᱵᱟᱯᱞᱟ ᱠᱟᱛᱮ ᱮᱱᱟᱝ ᱜᱟᱬᱟ ᱠᱚ ᱵᱮᱱᱟᱜᱼᱟ, ᱟᱨ ᱵᱟᱯᱞᱟ ᱠᱟᱛᱮ ᱮᱱᱟᱝ ᱜᱮ ᱱᱟᱦᱟᱜ ᱱᱚᱣᱟ ᱥᱤᱨᱡᱚᱱ ᱢᱟᱲᱟᱝ ᱥᱮᱫ ᱱᱟᱦᱟᱜ ᱢᱟᱲᱟᱝᱚᱜᱼᱟ᱾ ᱛᱚᱵᱮ ᱠᱷᱟᱱ ᱡᱟᱦᱟᱸ ᱵᱟᱯᱞᱟ ᱟᱵᱚᱱ ᱪᱮᱫ ᱠᱷᱟᱹᱛᱤᱨ ᱢᱮᱱ ᱠᱮᱫ ᱠᱷᱟᱱ ᱫᱚ ᱱᱟᱦᱟᱜ ᱢᱤᱫᱴᱟᱝ ᱜᱮᱭᱟ ᱱᱚᱣᱟ ᱨᱮᱭᱟᱜ ᱥᱤᱸᱜᱮᱞ ᱩᱛᱛᱚᱨ, ᱚᱱᱟ ᱫᱚ ᱦᱩᱭᱩᱜ ᱠᱟᱱᱟ ᱫᱷᱟᱹᱨᱛᱤ ᱯᱩᱨᱤ ᱨᱮ ᱢᱟᱹᱱᱢᱤ ᱠᱚ ᱱᱟᱦᱟᱜ ᱵᱟᱹᱰ ᱥᱟᱸᱜᱮᱜ ᱠᱷᱟᱹᱛᱤᱨ ᱟᱨ ᱟᱹᱵᱤᱱᱟᱜ ᱜᱟᱬᱟ ᱞᱟᱦᱟ ᱥᱮᱫ ᱢᱟᱲᱟᱝ ᱤᱫᱤ ᱠᱷᱟᱹᱛᱤᱨ ᱜᱮ ᱱᱟᱦᱟᱜ ᱵᱟᱯᱞᱟ ᱫᱚ᱾ ᱱᱤᱭᱟᱹ ᱜᱮ ᱱᱟᱦᱟᱜ ᱵᱟᱯᱞᱟ ᱨᱮᱱᱟᱜ ᱥᱟᱹᱨᱤ ᱢᱮᱱᱮᱛ ᱛᱮᱫ ᱫᱚ ᱵᱩᱡᱷᱟᱹᱜᱼᱟ᱾ ᱮᱠᱮᱵᱟᱨᱮ ᱵᱷᱚᱵᱮᱱᱫᱨᱚ ᱜᱚᱝᱠᱮ, ᱵᱩᱡᱷᱟᱹᱣᱮᱱ ᱜᱮᱭᱟ ᱠᱟᱛᱷᱟ ᱱᱟᱵᱚᱱ ᱵᱟᱯᱞᱟ ᱫᱚ ᱪᱮᱫ ᱠᱟᱱᱟ ᱟᱨ ᱵᱟᱯᱞᱟ ᱪᱮᱫ ᱠᱷᱟᱹᱛᱤᱨ᱾ ᱦᱤᱡᱩᱜ ᱟᱹᱧ ᱱᱤᱞᱟᱹᱢᱚᱱᱤ ᱜᱚᱝᱠᱮ ᱴᱷᱮᱱ᱾ ᱱᱤᱞᱟᱹᱢᱚᱱᱤ ᱜᱚᱝᱠᱮ, ᱟᱵᱚᱱᱟᱜ ᱥᱟᱱᱛᱟᱲ ᱥᱟᱶᱛᱟ ᱨᱮ ᱵᱟᱯᱞᱟ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱟᱨ ᱪᱮᱫ ᱪᱮᱫ ᱠᱚ ᱢᱮᱱᱟᱜ ᱟᱠᱟᱫᱟ? ᱱᱚᱣᱟ SNB live ᱨᱮ ᱥᱟᱱᱟᱢ ᱠᱚᱜᱮ ᱤᱧ ᱠᱷᱚᱱ ᱥᱟᱹᱜᱩᱱ ᱡᱚᱦᱟᱨ ᱤᱧ ᱪᱟᱞ ᱠᱮᱜᱼᱟ᱾ ᱛᱮᱦᱮᱧ ᱡᱟᱦᱟᱸ ᱫᱮᱵᱟᱥᱤᱥ ᱵᱟᱹᱵᱩ ᱛᱟᱹᱠᱤᱱ ᱠᱤᱱ ᱠᱩᱠᱞᱤ ᱠᱮᱜᱼᱟ, ᱵᱟᱯᱞᱟ ᱨᱮᱱᱟᱜ ᱡᱟᱦᱟᱸ ᱵᱷᱮᱫ ᱟᱨ ᱵᱟᱠᱷᱟᱱ ᱵᱟᱯᱞᱟ ᱛᱤᱱᱟᱹᱜ ᱯᱨᱚᱠᱟᱨᱟ, ᱱᱚᱣᱟ ᱫᱚ ᱚᱦᱚᱜᱮ ᱦᱤᱥᱟᱹᱵ ᱧᱟᱢᱚᱜᱼᱟ᱾ ᱪᱮᱫᱟᱜ ᱠᱷᱟᱹᱛᱤᱨ ᱛᱮ ᱟᱹᱰᱤ ᱜᱟᱱ ᱦᱚᱲ ᱟᱹᱰᱤ ᱞᱮᱠᱟ ᱠᱚ ᱞᱟᱹᱭ ᱟᱠᱟᱫ᱾ ᱛᱚᱵᱮ ᱱᱚᱰᱮ ᱠᱷᱚᱱ ᱟᱵᱚ ᱵᱚ ᱴᱷᱤᱠᱟᱹ ᱧᱟᱢ ᱫᱟᱲᱮᱭᱟᱜ ᱠᱟᱱᱟ, ᱵᱟᱯᱞᱟ ᱡᱟᱦᱟᱸ ᱟᱹᱰᱤ ᱞᱮᱠᱟ ᱠᱚ ᱢᱮᱱᱮᱜᱼᱟ, ᱢᱤᱫ ᱫᱚᱠᱚ ᱢᱮᱱᱮᱜᱼᱟ ᱥᱟᱸᱜᱮ ᱵᱟᱹᱨᱭᱟᱹᱛ, ᱵᱟᱠᱷᱟᱱ ᱢᱤᱫ ᱫᱚᱠᱚ ᱢᱮᱱᱮᱜᱼᱟ ᱦᱟᱲᱟᱢ ᱵᱟᱹᱨᱭᱟᱹᱛ, ᱴᱩᱝᱠᱤ ᱫᱤᱯᱤᱞ, ᱟᱨ ᱵᱟᱠᱷᱟᱱ ᱫᱚᱠᱚ ᱢᱮᱱᱮᱜᱼᱟ ᱜᱟᱹᱨᱫᱤ ᱡᱟᱶᱟᱭ, ᱟᱨ ᱵᱟᱠᱷᱟᱱ ᱥᱟᱸᱜᱟ ᱵᱟᱯᱞᱟ, ᱚᱨ ᱤᱛᱩᱫ ᱵᱟᱯᱞᱟ, ᱱᱚᱝᱠᱟ ᱜᱮ ᱟᱹᱰᱤ ᱜᱟᱱ ᱞᱮᱠᱟ ᱠᱚ ᱢᱮᱱᱮᱜᱼᱟ ᱦᱤᱥᱟᱹᱵ ᱞᱮᱠᱷᱟᱱ ᱫᱚ᱾ ᱛᱚ ᱱᱚᱣᱟ ᱞᱮᱠᱟᱱᱟᱜ ᱡᱟᱦᱟᱸ ᱛᱤᱱᱟᱹᱜ ᱜᱮ ᱵᱟᱯᱞᱟ ᱠᱚ ᱞᱟᱹᱭᱮᱜᱼᱟ, ᱱᱚᱣᱟ ᱵᱟᱯᱞᱟ ᱨᱮᱭᱟᱜ ᱡᱚᱛᱷᱟᱛ ᱫᱷᱚᱨᱚᱢᱟᱜ ᱢᱤᱱᱤᱝ ᱛᱮᱫᱚ ᱵᱟᱭ ᱦᱤᱡᱩᱜ ᱠᱟᱱᱟ, ᱡᱚᱛᱷᱟᱛ ᱞᱮᱠᱟ ᱛᱮᱫᱚ ᱵᱟᱭ ᱦᱤᱡᱩᱜ ᱠᱟᱱᱟ᱾ ᱚᱱᱟᱛᱮ ᱢᱚᱴᱟᱢᱩᱴᱤ ᱧᱮᱞ ᱞᱮᱠᱷᱟᱱ ᱫᱚ ᱵᱟᱯᱞᱟ ᱨᱮᱭᱟᱜ ᱡᱚᱛᱷᱟᱛ ᱵᱟᱯᱞᱟ ᱫᱚ ᱯᱮ ᱞᱮᱠᱟ ᱜᱮ ᱦᱤᱡᱩᱜᱼᱟ᱾ ᱡᱮᱢᱚᱱ ᱥᱟᱸᱜᱮ ᱵᱟᱹᱨᱭᱟᱹᱛ ᱵᱟᱯᱞᱟ, ᱱᱚᱣᱟ ᱦᱚᱸ ᱮᱨᱮᱧᱡᱽᱢᱮᱱᱴ ᱵᱟᱯᱞᱟ ᱠᱟᱱᱟ᱾ ᱱᱚᱣᱟ ᱵᱟᱯᱞᱟ ᱨᱮᱫᱚ ᱟᱹᱰᱤ ᱥᱮᱬᱟ ᱟᱨ ᱟᱹᱰᱤ ᱠᱤᱥᱟᱹᱬ ᱦᱚᱲ ᱠᱚᱣᱟᱜ ᱵᱟᱯᱞᱟ ᱠᱟᱱᱟ᱾ ᱚᱱᱠᱟᱜᱮ ᱴᱩᱝᱠᱤ ᱫᱤᱯᱤᱞ ᱡᱟᱦᱟᱸ ᱛᱤᱱᱟᱹᱜ ᱵᱟᱯᱞᱟ ᱵᱚ ᱧᱮᱞᱮᱜᱼᱟ, ᱴᱩᱝᱠᱤ ᱫᱤᱯᱤᱞ ᱵᱟᱯᱞᱟ ᱫᱚ ᱠᱤᱪᱷᱩ ᱡᱟᱭᱜᱟ ᱨᱮᱫᱚ ᱧᱮᱞᱚᱜ ᱠᱟᱱᱟ, ᱵᱟᱠᱷᱟᱱ ᱵᱟᱭ ᱧᱮᱞᱚᱜ ᱠᱟᱱ ᱨᱮᱦᱚᱸ ᱜᱮ, ᱴᱩᱝᱠᱤ ᱫᱤᱯᱤᱞ ᱵᱟᱯᱞᱟ ᱫᱚ ᱠᱚᱲᱟ ᱠᱩᱲᱤ ᱵᱟᱱᱟᱨ ᱢᱮᱥᱟ ᱠᱟᱛᱮ ᱵᱟᱹᱨᱭᱟᱹᱛᱚᱜ ᱪᱟᱞᱟᱜ ᱨᱮᱭᱟᱜ ᱵᱮᱵᱚᱥᱛᱷᱟ ᱠᱟᱱ ᱛᱟᱵᱚᱱᱟ᱾ ᱟᱨ ᱢᱤᱫᱴᱟᱝ ᱫᱚ ᱱᱚᱝᱠᱟ ᱦᱩᱰᱤᱧ ᱫᱷᱟᱨᱟᱛᱮ, ᱠᱷᱟᱴᱚ ᱫᱷᱟᱨᱟᱛᱮ, ᱪᱮᱦᱨᱟ ᱥᱟᱺᱦᱤᱡ ᱫᱷᱟᱨᱟᱛᱮ ᱡᱟᱦᱟᱸ ᱛᱤᱱᱟᱹᱜ ᱥᱟᱢᱟᱱ ᱥᱟᱵ ᱠᱚ ᱠᱚᱲᱟ ᱠᱚᱜᱮ ᱠᱚ ᱪᱟᱞᱟᱜᱼᱟ, ᱚᱱᱟ ᱫᱚ ᱦᱟᱲᱟᱢ ᱵᱟᱹᱨᱭᱟᱹᱛ ᱯᱟᱦᱴᱟ ᱠᱚ ᱢᱮᱛᱟᱜ ᱠᱟᱱᱟ᱾ ᱱᱩᱠᱩ ᱚᱱᱟ ᱠᱚ ᱤᱫᱤ ᱦᱚᱴᱚ ᱠᱟᱛᱮ ᱵᱟᱹᱦᱩ ᱠᱚ ᱟᱹᱜᱩᱭᱮᱭᱟ᱾ ᱱᱚᱣᱟ ᱡᱟᱦᱟᱸ ᱯᱮᱭᱟ ᱞᱮᱠᱟᱱᱟᱜ ᱵᱟᱯᱞᱟ ᱞᱤᱧ ᱞᱟᱹᱭ ᱠᱮᱜᱼᱟ, ᱱᱚᱣᱟ ᱫᱚ ᱫᱷᱚᱨᱚᱢᱟᱜ ᱥᱟᱹᱠᱭᱟᱹᱛ ᱟᱨ ᱥᱟᱹᱨᱤᱭᱟᱜ ᱞᱮᱠᱟ ᱛᱮᱜᱮ ᱵᱟᱯᱞᱟ ᱦᱩᱭᱩᱜᱼᱟ᱾ ᱢᱮᱱᱠᱷᱟᱱ ᱱᱚᱣᱟ ᱪᱷᱟᱰᱟ ᱠᱟᱛᱮ ᱟᱵᱚ ᱱᱤᱛᱚᱜ ᱛᱤᱱᱟᱹᱜ ᱵᱚ ᱨᱮᱯᱮᱡ ᱠᱟᱱᱟ, ᱟᱵᱚ ᱵᱚ ᱢᱮᱱᱮᱜᱼᱟ ᱫᱩᱣᱟᱹᱨ ᱤᱛᱩᱫ ᱥᱤᱸᱫᱩᱨ᱾ ᱫᱩᱣᱟᱹᱨ ᱤᱛᱩᱫ ᱥᱤᱸᱫᱩᱨ ᱵᱟᱯᱞᱟ ᱨᱮ ᱡᱟᱦᱟᱸ ᱛᱤᱱᱟᱹᱜ ᱜᱮ ᱱᱟᱜ ᱱᱤᱛᱚᱜ ᱡᱟᱦᱟᱸ ᱥᱟᱞᱟ ᱫᱟᱹᱲᱦᱤ ᱠᱚᱵᱚ ᱧᱮᱞᱮᱫ, ᱮᱢᱟᱱ ᱠᱚ ᱧᱮᱞ, ᱚᱱᱟ ᱫᱚ ᱫᱤᱠᱩ ᱠᱚ ᱵᱤᱥᱛᱤ ᱠᱚ ᱵᱮᱵᱷᱟᱨᱮᱜᱼᱟ, ᱫᱤᱠᱩ ᱠᱚᱣᱟᱜ ᱵᱮᱵᱚᱥᱛᱷᱟ ᱨᱮ ᱵᱤᱥᱛᱤ ᱢᱮᱱᱟᱜᱼᱟ᱾ ᱢᱮᱱᱠᱷᱟᱱ ᱟᱹᱫᱤᱢ ᱠᱚᱦᱚᱸ ᱫᱤᱠᱩᱣᱟᱜ ᱢᱟ ᱞᱚᱜᱚᱱ ᱠᱚ ᱠᱚᱯᱤ ᱫᱟᱲᱮᱭᱟᱜᱼᱟ᱾ ᱚᱱᱟ ᱠᱷᱟᱹᱛᱤᱨ ᱛᱮ ᱩᱱᱠᱩᱣᱟᱜ ᱞᱮᱠᱟᱛᱮ ᱥᱟᱞᱟ ᱠᱚ, ᱥᱟᱞᱟ ᱠᱚ ᱪᱤᱞᱤ ᱠᱚᱪᱚ ᱠᱚ ᱧᱟᱯᱟᱢᱮᱫ ᱠᱚᱣᱟ, ᱛᱟᱯᱟᱢᱮᱫ ᱠᱚᱣᱟ ᱠᱚ, ᱱᱚᱝᱠᱟ ᱦᱩᱭᱩᱜ ᱠᱟᱱᱟ᱾ ᱢᱮᱱᱠᱷᱟᱱ ᱱᱚᱣᱟ ᱫᱚ ᱠᱚᱲᱟ ᱡᱚᱠᱷᱚᱱ ᱠᱩᱲᱤ ᱚᱲᱟᱜ ᱨᱮ ᱵᱟᱯᱞᱟᱜ ᱠᱟᱱᱟᱭ, ᱠᱩᱲᱤ ᱚᱲᱟᱜ ᱨᱟᱪᱟᱨᱮ ᱵᱟᱯᱞᱟᱜ ᱠᱟᱱᱟᱭ, ᱵᱟᱠᱷᱟᱱ ᱪᱷᱟᱴᱠᱟ ᱨᱮ ᱵᱟᱯᱞᱟᱜ ᱠᱟᱱᱟᱭ, ᱚᱸᱰᱮ ᱡᱚᱠᱷᱚᱱ ᱤᱛᱩᱫ ᱥᱤᱸᱫᱩᱨᱮ ᱠᱟᱱᱟ, ᱱᱚᱣᱟ ᱫᱚ ᱱᱟᱦᱟᱜ ᱚᱱᱟ ᱜᱚᱨᱟᱢ ᱨᱮ ᱤᱛᱩᱫ ᱥᱤᱸᱫᱩᱨᱮᱜᱼᱟᱭ, ᱚᱱᱟ ᱫᱚ ᱚᱱᱟ ᱜᱚᱨᱟᱢ ᱨᱮ ᱟᱡ ᱮ ᱵᱟᱯᱞᱟᱜ ᱠᱟᱱᱟ, ᱢᱟᱱᱮ ᱫᱚ ᱠᱩᱲᱤ ᱚᱲᱟᱜ ᱨᱮ, ᱱᱚᱣᱟ ᱫᱚ ᱱᱟᱦᱟᱜ ᱡᱚᱛᱷᱟᱛ ᱵᱟᱯᱞᱟ ᱫᱚ ᱫᱷᱚᱨᱚᱢᱟᱜ ᱨᱟᱭ ᱛᱮᱫᱚ ᱵᱟᱝ ᱠᱟᱱᱟ᱾ ᱡᱟᱦᱟᱸ ᱤᱫᱤ ᱠᱟᱛᱮ ᱱᱤᱛᱚᱜ ᱫᱚ ᱱᱟᱦᱟᱜ ᱚᱱᱟᱜᱮ ᱥᱚᱠᱛᱚ ᱟᱹᱰᱤ ᱜᱟᱱ ᱦᱚᱲ ᱠᱚ ᱠᱩᱥᱤᱭᱟᱜ ᱠᱟᱱᱟ᱾ ᱱᱚᱣᱟ ᱫᱚ ᱪᱮᱫᱟᱜ? ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱮᱴᱟᱜ ᱡᱟᱹᱛᱤ ᱠᱚ, ᱱᱩᱠᱩ ᱵᱤᱥᱛᱤ ᱱᱚᱣᱟ ᱜᱮᱠᱚ ᱵᱟᱯᱞᱟ ᱥᱚᱠᱛᱚ ᱠᱚ ᱠᱩᱥᱤᱭᱟᱜᱼᱟ᱾ ᱪᱮᱠᱟᱛᱮ? ᱩᱱᱠᱩ ᱫᱚ ᱱᱟᱦᱟᱜ ᱵᱟᱹᱦᱩ ᱟᱹᱜᱩ ᱠᱟᱛᱮ ᱟᱠᱚᱣᱟᱜ ᱪᱷᱟᱴᱠᱟ ᱨᱮ ᱪᱮ ᱟᱠᱚᱣᱟᱜ ᱚᱲᱟᱜ ᱨᱮ ᱪᱮ ᱟᱠᱚᱣᱟᱜ ᱜᱨᱟᱢ ᱨᱮ ᱟᱠᱚ ᱠᱚ ᱵᱟᱯᱞᱟ ᱠᱟᱛᱮ, ᱤᱛᱩᱫ ᱥᱤᱸᱫᱩᱨ ᱠᱟᱛᱮ, ᱚᱲᱟᱜ ᱛᱮᱠᱚ ᱵᱟᱭ ᱨᱮᱱᱟᱜ ᱵᱮᱵᱚᱥᱛᱷᱟ ᱫᱚ ᱮᱴᱟᱜ ᱡᱟᱹᱛᱤ ᱨᱮᱭᱟᱜ ᱫᱚ ᱵᱟᱹᱪᱩᱜᱼᱟ᱾ ᱚᱱᱟ ᱠᱷᱟᱹᱛᱤᱨ ᱟᱵᱚᱨᱮᱱ ᱦᱚᱲ ᱦᱚᱸ ᱩᱱᱠᱩᱣᱟᱜ ᱥᱚᱠᱛᱚ ᱠᱚ ᱠᱚᱯᱤ ᱟᱠᱟᱫᱼᱟ᱾ ᱟᱫᱚ ᱱᱤᱛᱚᱜ ᱫᱚ ᱛᱮᱦᱮᱧ ᱟᱞᱮ ᱩᱲᱤᱥᱥᱟ ᱦᱩᱭᱩᱜ, ᱟᱯᱮ ᱵᱮᱝᱜᱚᱞ ᱥᱮᱫ ᱠᱚ ᱦᱩᱭᱩᱜ ᱟᱨ ᱡᱷᱟᱲᱠᱷᱚᱸᱰ ᱠᱚ ᱦᱩᱭᱩᱜ, ᱡᱚᱛᱚ ᱜᱮ᱾ ᱢᱮᱱᱠᱷᱟᱱ ᱢᱟᱨᱟᱝ ᱢᱟᱨᱟᱝ ᱢᱚᱱᱛᱨᱤ ᱦᱚᱲ ᱠᱚ ᱟᱨ ᱢᱟᱨᱟᱝ ᱢᱟᱨᱟᱝ ᱠᱤᱥᱟᱹᱬ ᱦᱚᱲ ᱠᱚ, ᱪᱟᱹᱠᱨᱤ ᱦᱚᱲ ᱠᱚᱫᱚ ᱱᱚᱣᱟ ᱵᱟᱯᱞᱟ ᱫᱚ ᱥᱚᱠᱛᱚ ᱠᱚ ᱠᱩᱥᱤᱭᱟᱜᱼᱟ᱾ ᱪᱮᱫᱟᱜ ᱠᱷᱟᱹᱛᱤᱨ? ᱠᱩᱲᱤ ᱚᱲᱟᱜ ᱨᱮ ᱵᱟᱯᱞᱟ ᱚᱪᱚᱜ, ᱠᱩᱲᱤ ᱚᱲᱟᱜ ᱡᱟᱹᱨᱤ ᱨᱮ ᱛᱟᱦᱮᱱ ᱠᱚᱲᱟ ᱦᱟᱜ ᱡᱟᱦᱟᱸ ᱵᱚᱸᱜᱟ ᱵᱩᱨᱩ ᱵᱮᱵᱚᱥᱛᱷᱟ ᱠᱚ ᱟᱫᱟ, ᱱᱚᱣᱟ ᱫᱚ ᱟᱠᱚᱣᱟᱜ ᱡᱟᱹᱨᱤ ᱥᱚᱠᱛᱚ ᱠᱚ ᱠᱩᱥᱤᱭᱟᱜᱼᱟ᱾ ᱱᱚᱝᱠᱟ ᱠᱚ ᱢᱚᱱᱮᱭᱟ ᱠᱩᱲᱤ ᱚᱲᱟᱜ ᱨᱮᱱ, ᱡᱮ ᱠᱚᱲᱟ ᱫᱚ ᱦᱩᱱᱟᱹᱝ ᱮ ᱦᱤᱡᱩᱜ ᱢᱟ ᱱᱚᱰᱮ ᱜᱮ, ᱟᱨ ᱱᱚᱰᱮ ᱜᱮᱞᱮ ᱤᱛᱩᱫ ᱥᱤᱸᱫᱩᱨ ᱠᱤᱱᱟ, ᱟᱨ ᱱᱚᱰᱮ ᱜᱮ ᱟᱞᱮᱭᱟᱜ ᱠᱟᱛᱷᱟ ᱨᱮ ᱛᱟᱦᱮᱱ ᱢᱟᱭ, ᱟᱞᱮᱭᱟᱜ ᱵᱚᱸᱜᱟ ᱵᱩᱨᱩ ᱵᱮᱵᱚᱥᱛᱷᱟ ᱨᱮ ᱛᱟᱦᱮᱱ ᱢᱟ, ᱱᱚᱣᱟ ᱜᱚᱨᱟᱢ ᱨᱮᱱᱟᱜ ᱵᱮᱵᱚᱥᱛᱷᱟ ᱨᱮ ᱛᱟᱦᱮᱱ ᱢᱟ᱾ ᱱᱚᱝᱠᱟ ᱠᱚ ᱢᱚᱱᱮ ᱠᱷᱟᱹᱛᱤᱨ ᱛᱮ ᱚᱱᱟ ᱜᱮ ᱵᱤᱥᱛᱤ ᱠᱚ ᱠᱩᱥᱤᱭᱟᱜ ᱠᱟᱱᱟ᱾ ᱚᱱᱟ ᱛᱮᱜᱮ ᱱᱟᱜ ᱱᱤᱛᱚᱜ ᱱᱟ ᱡᱟᱦᱟᱸ ᱜᱮ ᱵᱷᱤᱰᱤᱭᱳ ᱨᱮᱵᱚ ᱵᱷᱟᱭᱨᱟᱞ ᱵᱚ ᱧᱮᱞᱮᱜᱼᱟ, ᱥᱚᱠᱛᱚ ᱠᱚ ᱥᱚᱲᱟ ᱵᱤᱫᱟᱹᱭᱮᱫ ᱠᱚ ᱮᱢᱟᱱᱚᱜ ᱠᱟᱱᱟ᱾ ᱟᱵᱚ ᱫᱚ ᱟᱹᱰᱤ ᱜᱟᱱ ᱠᱟᱛᱷᱟ ᱢᱮᱱᱟᱜᱼᱟ, ᱚᱱᱟ ᱨᱮᱭᱟᱜ ᱠᱟᱛᱷᱟ ᱡᱩᱫᱤ ᱵᱚ ᱪᱚᱨᱪᱟᱭᱟ, ᱱᱚᱣᱟ ᱢᱤᱫ ᱫᱤᱱᱟᱜ ᱱᱤᱱᱟᱹᱜ ᱜᱷᱚᱱᱴᱟ ᱛᱮᱫᱚ ᱵᱟᱭ ᱪᱟᱵᱟᱜᱼᱟ᱾ ᱪᱤᱠᱟᱹᱛᱮ ᱵᱟᱯᱞᱟ ᱨᱮᱭᱟᱜ ᱥᱤᱥᱴᱮᱢ ᱛᱮ ᱟᱵᱚ ᱠᱚᱲᱟ ᱠᱩᱲᱤ ᱵᱚ ᱵᱟᱯᱞᱟ ᱠᱤᱱᱟ, ᱟᱨᱦᱚᱸ ᱟᱭᱳ ᱵᱟᱵᱟ ᱠᱚᱣᱟᱜ ᱵᱟᱞᱟ ᱧᱮᱯᱮᱞ ᱠᱟᱛᱷᱟ ᱢᱮᱱᱟᱜᱼᱟ, ᱟᱨᱦᱚᱸ ᱢᱟᱱᱮ ᱚᱱᱟ ᱨᱮᱭᱟᱜ ᱟᱹᱰᱤ ᱪᱮᱦᱨᱟ ᱥᱤᱥᱴᱮᱢ ᱢᱮᱱᱟᱜᱼᱟ, ᱩᱱᱟᱹᱜ ᱰᱷᱮᱨ ᱠᱟᱛᱷᱟ ᱢᱮᱱᱟᱜᱼᱟ᱾ ᱱᱚᱣᱟ ᱞᱮᱠᱟᱛᱮ ᱦᱤᱡᱩᱜ ᱠᱷᱟᱱ ᱫᱚ ᱚᱱᱟ ᱡᱟᱦᱟᱸ ᱛᱤᱱᱟᱹᱜ ᱜᱮ ᱥᱟᱞᱟ ᱠᱚ ᱪᱤᱞᱤ ᱠᱚ ᱢᱮᱱᱟᱜ ᱟᱠᱟᱫ ᱠᱚᱣᱟ, ᱮᱱᱠᱷᱟᱱ ᱥᱟᱹᱲᱤ ᱠᱚ ᱵᱟᱵᱚ ᱵᱟᱯᱞᱟᱭᱮᱫ ᱠᱚᱣᱟ, ᱥᱟᱹᱲᱤ ᱠᱚ ᱵᱟᱵᱚ ᱫᱟᱹᱲᱦᱤᱭᱮᱫ ᱠᱚᱣᱟ, ᱛᱷᱚᱲᱟ ᱜᱮ ᱥᱮ ᱵᱚ ᱫᱟᱹᱲᱦᱤᱭᱮᱫ ᱠᱚᱣᱟ᱾ ᱛᱷᱚᱲᱟ ᱡᱩᱫᱤ ᱵᱚ ᱫᱟᱹᱲᱦᱤᱭᱮᱫ ᱠᱚᱣᱟ, ᱫᱮᱵᱟᱥᱤᱥ ᱵᱟᱹᱵᱩ ᱟᱸᱡᱚᱢ ᱢᱮ, ᱛᱷᱚᱲᱟ ᱜᱮ ᱫᱟᱹᱲᱦᱤ ᱵᱚ ᱠᱚᱨᱟᱣᱮᱫᱼᱟ, ᱛᱷᱚᱲᱟ ᱫᱟᱹᱲᱦᱤ ᱠᱷᱟᱹᱛᱤᱨ ᱵᱚ ᱛᱟᱯᱟᱢ ᱠᱟᱱᱟ᱾ ᱟᱪᱪᱷᱟ, ᱥᱟᱹᱲᱤ ᱦᱚᱸᱵᱚ ᱫᱟᱹᱲᱦᱤ ᱠᱚᱢᱟ ᱥᱮ, ᱚᱱᱟ ᱠᱚ ᱪᱮᱫᱟᱜ ᱵᱟᱭ ᱦᱩᱭᱩᱜ ᱠᱟᱱᱟ? ᱚᱱᱟᱛᱮ ᱱᱚᱣᱟ ᱠᱚᱫᱚ ᱠᱷᱟᱯ ᱪᱷᱚᱲᱟ ᱵᱟᱯᱞᱟ ᱠᱟᱱᱟ, ᱱᱚᱣᱟ ᱫᱚ ᱡᱚᱛᱷᱟᱛ ᱵᱟᱯᱞᱟ ᱫᱚ ᱵᱟᱝ ᱠᱟᱱᱟ᱾ ᱟᱫᱚ ᱚᱱᱟᱛᱮ ᱱᱚᱣᱟ ᱨᱮ ᱟᱵᱚ ᱦᱚᱲ ᱵᱚ ᱥᱚᱠᱛᱚ ᱵᱚ ᱜᱩᱞᱢᱟᱞ ᱟᱠᱟᱱᱟ᱾ ᱚᱱᱟ ᱞᱮᱠᱟᱜᱮ ᱛᱮᱦᱮᱧ ᱡᱟᱦᱟᱸ ᱜᱩᱲᱫᱟᱹᱣ ᱧᱟᱯᱟᱢ ᱠᱟᱛᱷᱟ ᱵᱚ ᱢᱮᱱᱮᱜᱼᱟ, ᱜᱩᱲᱫᱟᱹᱣ ᱧᱟᱯᱟᱢ ᱵᱟᱯᱞᱟ ᱦᱚᱸ ᱪᱮᱦᱨᱟ ᱵᱟᱯᱞᱟ ᱫᱚ ᱵᱟᱝ ᱠᱟᱱᱟ᱾ ᱜᱩᱲᱫᱟᱹᱣ ᱧᱟᱯᱟᱢ ᱵᱟᱯᱞᱟ ᱫᱚ ᱟᱵᱚ ᱱᱟᱦᱟᱜ ᱱᱚᱣᱟ ᱵᱩᱡᱷᱟᱹᱣ ᱠᱟᱜ ᱵᱤᱱ, ᱠᱚᱲᱟ ᱠᱩᱲᱤᱭᱟᱜ ᱟᱹᱠᱤᱱ ᱠᱩᱥᱤᱭᱟᱜ ᱵᱟᱯᱞᱟ ᱠᱟᱱᱟ, ᱚᱱᱟ ᱫᱚ ᱮᱲᱮ ᱦᱚᱸ ᱛᱟᱦᱮᱱᱟ, ᱵᱟᱹᱲᱤᱡ ᱦᱚᱸ ᱛᱟᱦᱮᱱᱟ᱾ ᱚᱱᱟᱛᱮ ᱚᱱᱟ ᱫᱚ ᱛᱟᱭᱚᱢ ᱟᱹᱛᱩ ᱫᱤᱥᱚᱢ ᱜᱚᱨᱟᱢ ᱛᱮᱠᱤᱱ ᱨᱟᱠᱟᱵ ᱞᱮᱱᱠᱷᱟᱱ ᱩᱱᱠᱤᱭᱟᱜ ᱠᱟᱛᱷᱟ ᱵᱤᱪᱟᱹᱨ ᱠᱟᱛᱮ ᱥᱟᱹᱨᱤ ᱪᱮ ᱥᱚᱛᱚ ᱪᱮ ᱦᱚᱭ ᱪᱮ ᱵᱟᱝᱟ ᱪᱮ ᱱᱚᱝᱠᱟ ᱠᱟᱛᱮ ᱩᱱᱠᱤᱱ ᱠᱚ ᱯᱚᱴᱟᱣ ᱵᱤᱰᱟᱹᱣ ᱠᱤᱱᱟ, ᱟᱨ ᱵᱟᱠᱷᱟᱱ ᱚᱸᱰᱮ ᱠᱷᱚᱱ ᱠᱩᱲᱤ ᱦᱚᱸ ᱠᱚ ᱟᱯᱚᱥ ᱨᱩᱣᱟᱹᱲ ᱫᱟᱲᱮᱭᱟᱭᱟ᱾ ᱪᱮᱫᱟᱜ ᱚᱱᱟ ᱵᱟᱯᱞᱟ ᱨᱮᱫᱚ ᱟᱹᱰᱤ ᱥᱮᱫ ᱵᱷᱩᱞ ᱛᱟᱦᱮᱱ ᱠᱟᱱᱟ, ᱡᱟᱦᱟᱸ ᱵᱷᱩᱞ ᱛᱮ ᱡᱮ ᱠᱚᱲᱟ ᱠᱩᱲᱤ ᱠᱤᱱ ᱯᱟᱹᱨᱤᱥ ᱢᱤᱫᱚᱜ ᱠᱟᱱᱟ, ᱥᱮ ᱚᱠᱚᱭᱤᱡ ᱵᱟᱹᱦᱩ ᱠᱟᱱᱟᱭ, ᱥᱮ ᱚᱠᱚᱭ ᱚᱠᱟ ᱠᱷᱚᱱᱮ ᱟᱺᱜᱤᱨ ᱟᱹᱜᱩ ᱠᱟᱫᱮᱭᱟ, ᱪᱮ ᱪᱮᱫ ᱮ ᱪᱤᱠᱟᱹ ᱟᱠᱟᱫᱮᱭᱟ, ᱱᱚᱝᱠᱟᱱᱟᱜ ᱟᱹᱰᱤᱜᱟᱱ ᱵᱤᱪᱟᱹᱨ ᱠᱟᱛᱷᱟ ᱢᱮᱱᱟᱜᱼᱟ᱾ ᱚᱱᱟ ᱫᱚ ᱵᱟᱯᱞᱟ ᱨᱮᱭᱟᱜ ᱵᱮᱵᱚᱥᱛᱷᱟ ᱨᱮᱫᱚ ᱵᱟᱝ ᱠᱟᱱᱟ᱾ ᱡᱚᱠᱷᱚᱱ ᱚᱱᱟ ᱯᱚᱴᱟᱯᱩᱴᱤ ᱠᱟᱛᱷᱟ ᱦᱮᱡ ᱮᱱᱟ, ᱜᱟᱱᱚᱜ ᱜᱮᱭᱟ, ᱤᱱᱟᱹ ᱠᱷᱟᱱ ᱫᱚ ᱱᱟᱜ ᱚᱱᱟ ᱵᱟᱯᱞᱟ ᱦᱩᱭᱩᱜᱼᱟ᱾ ᱚᱱᱟᱛᱮ ᱱᱟᱜ ᱢᱩᱪᱟᱹᱫ ᱮᱫᱟ ᱞᱤᱧ ᱱᱚᱣᱟ ᱠᱟᱛᱷᱟ ᱨᱮ, ᱡᱮ ᱵᱟᱯᱞᱟ ᱨᱮᱱᱟᱝ ᱡᱟᱦᱟᱸ ᱯᱨᱚᱠᱟᱨ ᱵᱷᱮᱫ ᱠᱚ ᱢᱮᱱᱮᱜᱼᱟ, ᱚᱱᱟ ᱫᱚ ᱚᱦᱤᱥᱟᱹᱵ ᱜᱮᱭᱟ᱾ ᱟᱫᱷᱟᱱ ᱠᱚ ᱢᱮᱱᱮᱜᱼᱟ ᱜᱩᱲᱫᱟᱹ ᱧᱟᱯᱟᱢ, ᱟᱫᱷᱟᱱ ᱠᱚ ᱢᱮᱱᱮᱜᱼᱟ ᱴᱩᱝᱠᱤ ᱫᱤᱯᱤᱞ, ᱟᱫᱷᱟᱱ ᱠᱚ ᱢᱮᱱᱮᱜᱼᱟ ᱥᱟᱸᱜᱮ ᱵᱟᱹᱨᱭᱟᱹᱛ, ᱟᱫᱷᱟᱱ ᱠᱚ ᱢᱮᱱᱮᱜᱼᱟ ᱫᱩᱣᱟᱹᱨ ᱥᱩᱥᱩᱨ, ᱟᱫᱷᱟᱱ ᱠᱚ ᱢᱮᱱᱮᱜᱼᱟ ᱥᱟᱸᱜᱟ ᱵᱟᱯᱞᱟ, ᱟᱫᱷᱟᱱ ᱠᱚ ᱢᱮᱱᱮᱜᱼᱟ ᱚᱨ ᱤᱛᱩᱫ, ᱟᱫᱷᱟᱱ ᱠᱚ ᱢᱮᱱᱮᱜᱼᱟ ᱜᱟᱹᱨᱫᱤ ᱡᱟᱶᱟᱭ, ᱟᱫᱷᱟᱱ ᱠᱚ ᱢᱮᱱᱮᱜᱼᱟ ᱜᱚᱞᱟᱭᱴᱮ, ᱟᱫᱷᱟᱱ ᱠᱚ ᱢᱮᱱᱮᱜᱼᱟ ᱠᱩᱢᱟᱹᱝ ᱨᱟᱪᱟ᱾ ᱱᱚᱝᱠᱟᱱᱟᱜ ᱡᱟᱦᱟᱸ ᱛᱤᱱᱟᱹᱜ ᱜᱮ ᱵᱮᱵᱚᱥᱛᱷᱟ, ᱡᱟᱦᱟᱸ ᱛᱤᱱᱟᱹᱜ ᱜᱮ ᱠᱚ ᱯᱨᱚᱠᱟᱨ ᱟᱹᱰᱤ ᱜᱟᱱ ᱠᱚ ᱞᱟᱹᱭᱮᱜᱼᱟ, ᱱᱚᱣᱟ ᱠᱚᱫᱚ ᱚᱱᱟ ᱫᱚ ᱵᱤᱪᱟᱹᱨ ᱵᱚᱱᱛᱚ ᱨᱮᱭᱟᱜ ᱠᱟᱱᱟ᱾ ᱚᱱᱟ ᱠᱚᱫᱚ ᱛᱤᱱᱟᱹᱜ ᱜᱟᱱ ᱠᱮᱥ ᱨᱮ ᱞᱟᱹᱠᱛᱤ ᱠᱟᱱᱟ ᱟᱨ ᱵᱟᱠᱷᱟᱱ ᱵᱟᱭ ᱞᱟᱹᱠᱛᱤ ᱠᱟᱱᱟ, ᱚᱱᱟ ᱫᱚ ᱟᱹᱰᱤ ᱜᱟᱱ ᱯᱮᱲᱟ ᱠᱚ ᱵᱟᱠᱷᱟᱱ ᱢᱟᱹᱡᱷᱤ ᱢᱚᱬᱮ ᱦᱚᱲ ᱠᱚ ᱟᱨ ᱚᱲᱟᱜ ᱦᱚᱲ ᱠᱚ ᱵᱟᱠᱷᱟᱱ ᱠᱚᱲᱟ ᱠᱩᱲᱤ ᱠᱚ, ᱢᱟᱱᱮ ᱟᱠᱚᱣᱟᱜ ᱯᱚᱨᱤᱵᱟᱨ ᱨᱮᱠᱚ ᱯᱚᱴᱟᱯᱩᱴᱤ ᱞᱮᱱ ᱮᱱᱟ, ᱚᱱᱟ ᱡᱤᱱᱤᱥ ᱠᱚᱫᱚ ᱦᱩᱭᱩᱜᱼᱟ, ᱚᱱᱟ ᱫᱚ ᱵᱤᱪᱟᱹᱨᱟᱜ ᱠᱟᱛᱷᱟ ᱠᱟᱱᱟ᱾ ᱚᱱᱟᱛᱮ ᱚᱱᱟ ᱫᱚ ᱵᱟᱯᱞᱟ ᱨᱮᱭᱟᱜ ᱥᱤᱥᱴᱮᱢ ᱛᱮᱫᱚ ᱵᱟᱭ ᱪᱟᱞᱟᱜ ᱠᱟᱱᱟ᱾ ᱛᱚᱵᱮ ᱢᱚᱴᱟᱢᱩᱴᱤ ᱱᱚᱣᱟ ᱱᱟᱦᱟᱜ ᱞᱤᱧ ᱞᱟᱹᱭ ᱟᱵᱮᱱ ᱠᱟᱱᱟ, ᱵᱟᱯᱞᱟ ᱫᱚ ᱯᱮᱭᱟ ᱞᱮᱠᱟᱛᱮ ᱧᱮᱞᱚᱜ ᱠᱟᱱᱟ᱾ ᱡᱟᱦᱟᱸ ᱪᱮ ᱱᱟᱦᱟᱜ ᱵᱚᱱ ᱢᱮᱱᱮᱫᱼᱟ ᱥᱟᱸᱜᱮ ᱵᱟᱹᱨᱭᱟᱹᱛ, ᱟᱨ ᱢᱤᱫᱴᱟᱝ ᱫᱚ ᱦᱩᱭᱩᱜ ᱠᱟᱱᱟ ᱴᱩᱝᱠᱤ ᱫᱤᱯᱤᱞ, ᱟᱨ ᱢᱤᱫᱴᱟᱝ ᱫᱚ ᱦᱩᱭᱩᱜ ᱠᱟᱱᱟ ᱦᱟᱲᱟᱢ ᱵᱟᱹᱨᱭᱟᱹᱛ᱾ ᱱᱚᱣᱟ ᱫᱚ ᱫᱷᱚᱨᱚᱢ ᱞᱮᱠᱟᱛᱮ, ᱨᱟᱭ ᱞᱮᱠᱟᱛᱮ ᱟᱨ ᱡᱚᱛᱷᱟᱛ ᱞᱮᱠᱟᱛᱮ ᱵᱟᱯᱞᱟ ᱠᱟᱱᱟ ᱢᱮᱱᱛᱮ ᱟᱹᱞᱤᱧ ᱯᱟᱦᱴᱟ ᱥᱮᱫ ᱠᱷᱚᱱ ᱞᱤᱧ ᱞᱟᱹᱭᱮᱫᱼᱟ ᱱᱟᱦᱟᱜ᱾ ᱮᱠᱮᱵᱟᱨᱮ ᱱᱤᱞᱚᱢᱚᱱᱤ ᱜᱚᱝᱠᱮ, ᱵᱩᱡᱷᱟᱹᱣᱮᱱ ᱜᱮᱭᱟ᱾ ᱤᱧ ᱦᱤᱡᱩᱜ ᱟᱹᱧ ᱵᱷᱚᱵᱮᱱᱫᱚᱨ ᱜᱚᱝᱠᱮ ᱴᱷᱮᱱ᱾ ᱦᱮᱸ, ᱡᱟᱦᱟᱸ ᱞᱮᱠᱟ ᱱᱤᱞᱚᱢᱚᱱᱤ ᱜᱚᱝᱠᱮ ᱢᱮᱱ ᱠᱮᱫᱟ, ᱦᱮᱸ, ᱵᱟᱯᱞᱟ ᱫᱚ ᱥᱟᱱᱛᱟᱲ ᱥᱟᱶᱛᱟ ᱞᱮᱠᱟᱛᱮ ᱯᱮ ᱦᱟᱹᱴᱤᱧ ᱨᱮ ᱦᱟᱸᱜ ᱠᱚ ᱦᱟᱹᱴᱤᱧ ᱟᱠᱟᱫᱟ᱾ ᱟᱫᱚ ᱠᱟᱹᱴᱤᱡ ᱠᱟᱹᱴᱤᱡ ᱮ ᱢᱮᱱ ᱠᱮᱫ ᱜᱮ, ᱮᱱᱠᱷᱟᱱ ᱡᱟᱦᱟᱸ ᱥᱟᱸᱜᱮ ᱵᱟᱹᱨᱭᱟᱹᱛ, ᱱᱚᱜᱼᱚᱭ ᱱᱚᱣᱟ ᱵᱟᱯᱞᱟ ᱨᱮᱱᱟᱜ ᱡᱟᱦᱟᱸ ᱟᱹᱨᱤ ᱠᱟᱱ ᱛᱟᱵᱚᱱᱟ, ᱵᱷᱚᱵᱮᱱᱫᱚᱨ ᱜᱚᱝᱠᱮ, ᱚᱱᱟ ᱫᱚ ᱦᱟᱸᱜ ᱚᱠᱟ ᱞᱮᱠᱟ ᱚᱱᱟ ᱟᱹᱨᱤ ᱠᱟᱱ ᱛᱟᱵᱚᱱᱟ? ᱱᱚᱣᱟ ᱫᱚ ᱱᱟᱦᱟᱜ ᱟᱵᱚ ᱫᱚ ᱱᱚᱝᱠᱟᱜ ᱠᱟᱱᱟ ᱱᱟᱦᱟᱜ, ᱵᱟᱯᱞᱟ ᱫᱚ ᱟᱵᱚ ᱫᱚ ᱱᱟᱦᱟᱜ ᱜᱤᱨᱟᱹ ᱠᱷᱚᱱ ᱱᱟᱦᱟᱜ ᱮᱦᱚᱵᱚᱜᱼᱟ ᱵᱟᱯᱞᱟ ᱫᱚ᱾ ᱟᱨ ᱛᱮᱦᱮᱧ ᱠᱩᱲᱤ ᱚᱲᱟᱜ ᱨᱮ ᱜᱤᱨᱟᱹ ᱵᱚᱱ ᱛᱚᱞᱟ, ᱟᱨ ᱜᱤᱨᱟᱹ ᱥᱟᱵ ᱠᱟᱛᱮ ᱪᱟᱞᱟᱜᱼᱟᱭ ᱨᱟᱭᱵᱟᱨ, ᱟᱡᱟᱜ ᱚᱲᱟᱜ ᱨᱮ ᱢᱤᱫᱴᱟᱝ ᱮ ᱨᱟᱲᱟᱭᱟ᱾ ᱟᱨ ᱚᱸᱰᱮ ᱠᱷᱚᱱᱮ ᱪᱟᱞᱟᱜᱼᱟ ᱱᱟᱦᱟᱜ ᱛᱮᱦᱮᱧ ᱠᱚᱲᱟ ᱚᱲᱟᱜ ᱨᱮ ᱢᱤᱫᱴᱟᱝ ᱜᱤᱨᱟᱹ ᱠᱚ ᱨᱟᱲᱟᱭᱟ ᱡᱟᱦᱟᱸ ᱦᱤᱞᱳᱜ᱾ ᱚᱱᱟ ᱜᱤᱨᱟᱹ ᱨᱟᱲᱟ ᱠᱟᱛᱮ ᱟᱫᱚ ᱵᱟᱹᱨᱭᱟᱹᱛ ᱠᱚᱭ ᱟᱹᱜᱩ ᱠᱚᱣᱟ᱾ ᱟᱨ ᱵᱟᱹᱨᱭᱟᱹᱛ ᱠᱚ ᱟᱹᱜᱩ ᱠᱟᱛᱮ ᱛᱮᱦᱮᱧ ᱠᱩᱲᱤ ᱚᱲᱟᱜ ᱠᱚ ᱥᱮᱴᱮᱨᱚᱜᱼᱟ᱾ ᱠᱩᱲᱤ ᱚᱲᱟᱜ ᱠᱚ ᱥᱮᱴᱮᱨᱚᱜᱼᱟ, ᱠᱩᱲᱤ ᱚᱲᱟᱜ ᱨᱮ ᱡᱮᱛᱮ ᱠᱚ ᱥᱮᱴᱮᱨᱚᱜᱼᱟ, ᱥᱮᱴᱮᱨ ᱠᱟᱛᱮ ᱟᱫᱚ ᱚᱱᱟ ᱜᱤᱨᱟᱹ ᱡᱟᱦᱟᱸ ᱠᱚ ᱛᱚᱞ ᱞᱮᱜᱼᱟ, ᱟᱫᱚ ᱚᱱᱟ ᱜᱤᱨᱟᱹ ᱫᱚ ᱟᱨᱦᱚᱸ ᱫᱚᱦᱲᱟ ᱠᱚ ᱨᱟᱲᱟᱭᱟ ᱚᱸᱰᱮ ᱠᱩᱲᱤ ᱚᱲᱟᱜ ᱨᱮ᱾ ᱠᱩᱲᱤ ᱚᱲᱟᱜ ᱨᱮᱠᱚ ᱨᱟᱲᱟ ᱞᱮᱠᱷᱟᱱ ᱫᱚ ᱟᱫᱚ ᱚᱸᱰᱮ ᱠᱷᱚᱱᱟᱜ ᱫᱚ ᱛᱟᱭᱚᱢ ᱫᱚ ᱟᱹᱛᱩ ᱵᱟᱦᱮᱨ ᱠᱚ ᱚᱰᱚᱠᱚᱜᱼᱟ᱾ ᱚᱸᱰᱮ ᱱᱟᱦᱟᱜ ᱡᱟᱦᱟᱸᱭ ᱟᱵᱚ ᱨᱟᱭᱵᱟᱨ ᱠᱚ ᱱᱟᱦᱟᱜ ᱮ ᱞᱟᱹᱭᱟ ᱡᱮ ᱵᱟᱝ, ᱵᱟᱹᱨᱭᱟᱹᱛ ᱠᱚᱫᱚᱧ ᱥᱮᱴᱮᱨ ᱟᱠᱟᱫ ᱠᱚᱣᱟ᱾ ᱟᱫᱚ ᱟᱹᱛᱩ ᱵᱟᱦᱮᱨ ᱛᱟᱭᱚᱢ ᱫᱚᱠᱚ ᱚᱰᱚᱠᱚᱜᱼᱟ᱾ ᱚᱰᱚᱠ ᱠᱟᱛᱮ ᱛᱟᱭᱚᱢ ᱫᱚ ᱵᱟᱹᱨᱭᱟᱹᱛ ᱠᱚ ᱱᱟᱦᱟᱜ ᱠᱚ ᱫᱟᱨᱟᱢ ᱠᱚᱣᱟ᱾ ᱫᱟᱨᱟᱢ ᱠᱚᱣᱟ ᱠᱚ, ᱡᱟᱦᱟᱸ ᱨᱟᱭ ᱨᱮᱭᱟᱜ ᱯᱮ ᱴᱷᱮᱱ ᱠᱚ ᱮᱥᱮᱫ ᱧᱚᱜ ᱠᱚᱣᱟ, ᱟᱫᱚ ᱠᱚ ᱰᱮᱨᱟ ᱠᱚᱣᱟ᱾ ᱰᱮᱨᱟ ᱠᱮᱫ ᱠᱚ ᱠᱷᱟᱱ ᱛᱟᱭᱚᱢ ᱫᱚ ᱰᱮᱨᱟ ᱠᱟᱛᱮ ᱫᱚ ᱟᱨᱦᱚᱸ ᱱᱟᱦᱟᱜ ᱚᱱᱠᱟ ᱜᱮ ᱯᱮ ᱴᱷᱮᱱ ᱠᱚ ᱮᱥᱮᱫ ᱠᱚᱣᱟ ᱱᱟᱦᱟᱜ, ᱥᱮᱨᱮᱧ ᱛᱮᱠᱚ ᱮᱥᱮᱫᱟ᱾ ᱚᱱᱟ ᱱᱟᱦᱟᱜ ᱥᱮᱨᱮᱧ ᱛᱮᱠᱚ ᱮᱥᱮᱫ ᱠᱚᱣᱟ, ᱟᱨᱦᱚᱸ ᱠᱚᱲᱟ ᱯᱟᱥᱴᱟ ᱨᱮᱱ ᱥᱮᱨᱮᱧ ᱛᱮᱜᱮ ᱠᱚ ᱨᱟᱲᱟᱭᱟ᱾ ᱚᱱᱠᱟ ᱞᱮᱠᱟ ᱱᱟᱦᱟᱜ ᱨᱟᱲᱟ ᱨᱟᱲᱟ ᱛᱮ ᱟᱫᱚ ᱠᱩᱲᱤ ᱚᱲᱟᱜ ᱱᱟᱦᱟᱜ ᱵᱟᱹᱨᱭᱟᱹᱛ ᱠᱚᱠᱚ ᱥᱮᱴᱮᱨᱚᱜᱼᱟ᱾ ᱵᱟᱹᱨᱭᱟᱹᱛ ᱠᱚᱠᱚ ᱥᱮᱴᱮᱨᱚᱜᱼᱟ᱾ ᱥᱮᱴᱮᱨ ᱠᱟᱛᱮ ᱟᱫᱚ ᱛᱟᱭᱚᱢ ᱫᱚ ᱱᱟᱦᱟᱜ ᱚᱱᱮ ᱠᱚ ᱢᱮᱱᱟ, ᱦᱟᱸᱰᱮᱱᱤᱡ, ᱢᱟᱱᱮ ᱱᱟᱦᱟᱜ ᱱᱩᱭ ᱱᱟᱠᱚ ᱵᱟᱨᱭᱟ ᱱᱟᱦᱟᱜ ᱨᱟᱭᱵᱟᱨ ᱠᱤᱱ, ᱩᱱᱠᱤᱱ ᱫᱚ ᱦᱟᱸᱰᱮᱱ ᱟᱨ ᱱᱚᱰᱮᱱᱤᱡ ᱢᱟᱹᱡᱷᱤ, ᱵᱟᱱᱟ ᱦᱚᱲ ᱢᱟᱹᱡᱷᱤ ᱫᱩᱲᱩᱵ ᱠᱟᱛᱮ ᱟᱨ ᱵᱟᱹᱨᱭᱟᱹᱛ ᱠᱚ ᱥᱟᱶ ᱫᱩᱲᱩᱵ ᱠᱟᱛᱮ, ᱡᱟᱦᱟᱸ ᱜᱮ ᱠᱩᱲᱤ ᱯᱟᱥᱴᱟ ᱨᱮᱱ ᱢᱚᱬᱮ ᱦᱚᱲ ᱠᱚ ᱫᱩᱲᱩᱵ ᱠᱟᱛᱮ, ᱛᱟᱭᱚᱢ ᱫᱚ ᱚᱱᱟ ᱠᱤᱛᱟᱹ ᱯᱟᱹᱴᱭᱟᱹ ᱨᱮᱠᱚ ᱫᱩᱲᱩᱵᱼᱟ, ᱪᱷᱟᱢᱰᱟ ᱨᱮ᱾ ᱪᱷᱟᱢᱰᱟ ᱨᱮ ᱫᱩᱲᱩᱵ ᱠᱟᱛᱮ ᱠᱤᱛᱟᱹ ᱯᱟᱹᱴᱭᱟᱹ ᱨᱮ ᱟᱫᱚ ᱠᱚ ᱥᱤᱨᱡᱚᱱ ᱵᱤᱱᱛᱤ ᱨᱮᱱᱟᱜ ᱠᱟᱛᱷᱟ ᱢᱮᱱᱟᱜᱼᱟ᱾ ᱥᱤᱨᱡᱚᱱ ᱵᱤᱱᱛᱤ, ᱵᱟᱯᱞᱟ ᱵᱤᱱᱛᱤ, ᱱᱚᱣᱟ ᱵᱤᱱᱛᱤᱜᱼᱟ᱾ ᱟᱨ ᱵᱤᱱᱛᱤ ᱠᱚ ᱪᱟᱵᱟᱭᱟ᱾ ᱵᱤᱱᱛᱤ ᱠᱚᱠᱚ ᱪᱟᱵᱟ ᱵᱟᱲᱟ ᱞᱮᱠᱷᱟᱱ ᱫᱚ ᱛᱟᱭᱚᱢ ᱫᱚ ᱠᱩᱲᱤ ᱠᱚ ᱵᱤᱫᱟᱹᱭᱮᱭᱟ᱾ ᱜᱚᱱᱚᱝ ᱰᱟᱹᱝᱨᱤ ᱠᱚ ᱧᱮᱞ ᱵᱟᱲᱟ ᱠᱟᱛᱮ, ᱪᱟᱹᱰᱤ ᱠᱚᱠᱚ ᱧᱮᱞ ᱵᱟᱲᱟ ᱠᱟᱛᱮ, ᱟᱫᱚ ᱠᱩᱲᱤ ᱱᱟᱦᱟᱜ ᱠᱚ ᱵᱤᱫᱟᱹᱭᱮᱭᱟ᱾ ᱵᱤᱫᱟᱹ ᱠᱟᱛᱮ ᱟᱫᱚ ᱵᱟᱹᱨᱭᱟᱹᱛ ᱠᱚᱲᱟ ᱥᱟᱞᱟᱜ ᱠᱩᱲᱤ ᱠᱚᱦᱚᱸ ᱟᱡ ᱨᱤᱱ ᱥᱟᱶᱛᱮ ᱵᱟᱨᱮᱛ ᱠᱚ ᱟᱨ ᱥᱟᱶᱛᱮᱱ ᱠᱩᱲᱤ ᱠᱚᱦᱚᱸ ᱠᱚ ᱪᱟᱞᱟᱣ ᱢᱮᱥᱟᱜᱼᱟ᱾ ᱪᱟᱞᱟᱣ ᱢᱮᱥᱟ ᱠᱟᱛᱮ ᱟᱫᱚ ᱦᱟᱸᱰᱮ ᱠᱚ ᱫᱟᱨᱟᱢ ᱠᱚᱣᱟ ᱱᱟᱦᱟᱜ᱾ ᱫᱟᱨᱟᱢ ᱠᱟᱛᱮ ᱟᱵᱚ ᱵᱟᱹᱦᱩ ᱫᱟᱨᱟᱢ ᱨᱮᱭᱟᱜ ᱦᱚᱸ ᱵᱮᱵᱚᱥᱛᱷᱟ ᱟᱹᱰᱤ ᱪᱮᱦᱨᱟ ᱠᱚ ᱫᱚᱦᱚ ᱟᱠᱟᱫᱼᱟ᱾ ᱵᱟᱹᱦᱩ ᱠᱚ ᱫᱟᱨᱟᱢᱮᱭᱟ, ᱫᱟᱨᱟᱢ ᱠᱟᱛᱮ ᱟᱫᱚ ᱠᱚᱲᱟ ᱦᱟᱜ ᱨᱚᱵᱤᱱᱫᱨᱚ ᱜᱚᱢᱠᱮ, ᱚᱲᱟᱜ ᱨᱮᱭᱟᱜ ᱱᱟᱥᱮᱱᱟᱜ ᱡᱟᱦᱟᱸ ᱤᱧ ᱛᱤᱱᱟᱹᱜ ᱵᱟᱲᱟᱭ ᱥᱟᱱᱟᱧᱟ, ᱨᱚᱵᱤᱱᱫᱨᱚ ᱜᱚᱢᱠᱮ, ᱱᱟᱥᱮᱱᱟᱜ ᱦᱟᱸᱜ ᱵᱟᱲᱟᱭ ᱥᱟᱱᱟᱧᱟ, ᱡᱚᱠᱷᱚᱱ ᱦᱟᱸᱜ ᱩᱱᱤ ᱠᱩᱲᱤ ᱪᱟᱞᱟᱜᱼᱟᱭ, ᱤᱫᱤᱭᱮᱭᱟᱠᱚ, ᱮᱱᱠᱷᱟᱱ ᱩᱱ ᱚᱠᱛᱚ ᱫᱚ ᱪᱮᱫ ᱞᱮᱠᱟᱱᱟᱜ ᱥᱟᱹᱲᱤ ᱦᱚᱨᱚᱜᱟᱭ? ᱟᱹᱰᱤ ᱦᱚᱲ ᱫᱚ ᱟᱹᱰᱤ ᱜᱟᱱ ᱡᱟᱭᱜᱟ ᱨᱮ ᱥᱟᱥᱟᱝ ᱥᱟᱹᱲᱤ ᱠᱚ ᱦᱚᱨᱚᱜ ᱜᱮᱭᱟ, ᱟᱨᱟᱜᱟᱜ ᱦᱚᱸ ᱟᱞᱛᱟ ᱯᱟᱹᱲ ᱠᱚ ᱦᱚᱨᱚᱜ ᱜᱮᱭᱟ, ᱮᱱᱠᱷᱟᱱ ᱚᱸᱰᱮ ᱫᱚ ᱪᱮᱫ ᱞᱮᱠᱟᱱ ᱥᱟᱹᱲᱤ ᱠᱚ ᱦᱚᱨᱚᱜᱟ? ᱱᱚᱰᱮᱱᱟᱜ ᱫᱚ ᱱᱟᱜ ᱫᱮᱠᱷᱚ, ᱵᱤᱫᱟᱹ ᱨᱮᱭᱟᱜ ᱫᱚ ᱚᱱᱠᱟ ᱫᱚ ᱱᱟᱜ ᱵᱮᱵᱚᱥᱛᱷᱟ ᱫᱚ ᱪᱮᱫ ᱥᱮ ᱦᱚᱨᱚᱜᱟᱭ, ᱪᱮᱫ ᱵᱟᱭ ᱦᱚᱨᱚᱜᱟ, ᱚᱱᱟ ᱫᱚ ᱱᱟᱜ ᱱᱚᱰᱮᱱᱟᱜ ᱫᱚ ᱱᱟᱜ ᱵᱟᱯᱞᱟ ᱫᱚ ᱱᱟᱜ ᱠᱟᱛᱷᱟ ᱨᱮ ᱢᱮᱱ ᱞᱮᱠᱷᱟᱱ ᱫᱚ ᱱᱟᱜ ᱟᱹᱣᱨᱤᱭᱟᱜᱼᱟ᱾ ᱱᱚᱰᱮ ᱫᱚ ᱠᱩᱲᱤ ᱜᱮ ᱱᱟᱦᱟᱜ ᱠᱚ ᱵᱤᱫᱟᱹᱭᱮᱭᱟ, ᱢᱟᱱᱮ ᱞᱮᱠᱟᱱ ᱞᱮᱠᱟᱱ ᱥᱟᱹᱲᱤ ᱦᱚᱨᱚᱜ ᱫᱟᱲᱮᱭᱟᱜᱼᱟᱭ, ᱚᱱᱟ ᱫᱚ ᱱᱚᱰᱮ ᱫᱚ ᱵᱟᱵᱚ ᱥᱟᱵᱮᱜᱼᱟ, ᱚᱱᱟ ᱫᱚ ᱵᱤᱫᱟᱹ ᱥᱟᱹᱲᱤ ᱫᱚ ᱵᱟᱝ ᱠᱟᱱᱟ ᱟᱵᱚᱣᱟᱜ ᱞᱮᱠ ᱨᱮ, ᱟᱫᱚ ᱚᱠᱟ ᱠᱟᱱᱟ ᱢᱮᱱᱛᱮ᱾ ᱠᱤᱱᱛᱩ ᱡᱚᱠᱷᱚᱱ ᱱᱟᱦᱟᱜ ᱟᱵᱚ ᱛᱮᱦᱮᱧ ᱱᱟᱦᱟᱜ ᱠᱚᱲᱟ ᱚᱲᱟᱜ ᱛᱮ ᱱᱟᱦᱟᱜ ᱵᱟᱹᱨᱭᱟᱹᱛ ᱠᱚ ᱥᱮᱴᱮᱨ ᱨᱩᱣᱟᱹᱲ ᱠᱟᱛᱮ ᱵᱟᱨᱮᱛ ᱠᱚᱠᱚ ᱰᱮᱨᱟ ᱠᱚᱣᱟ, ᱰᱮᱨᱟ ᱞᱮᱠᱚ ᱠᱷᱟᱱ ᱱᱟᱦᱟᱜ ᱫᱚᱥᱟᱨ ᱦᱤᱞᱳᱜ ᱛᱟᱭᱚᱢ ᱫᱚ ᱪᱟᱸᱫᱚᱭ ᱨᱟᱠᱟᱵ ᱥᱟᱶᱛᱮ ᱛᱟᱭᱚᱢ ᱠᱩᱲᱤ ᱦᱚᱸᱠᱚ ᱩᱢ ᱟᱹᱨᱩᱵ ᱮᱭᱟ, ᱠᱚᱲᱟ ᱦᱚᱸ ᱱᱟᱛᱮ ᱠᱚ ᱩᱢ ᱟᱹᱨᱩᱵ ᱮᱭᱟ᱾ ᱩᱢ ᱟᱹᱨᱩᱵ ᱠᱟᱛᱮ ᱛᱟᱭᱚᱢ ᱫᱚ ᱩᱱᱠᱤᱱᱟᱜ ᱵᱟᱯᱞᱟ ᱱᱟᱦᱟᱜ ᱚᱸᱰᱮ ᱠᱚ ᱯᱟᱞᱟᱴ ᱠᱤᱱᱟ ᱱᱟᱦᱟᱜ ᱛᱟᱭᱚᱢ ᱫᱚ ᱥᱤᱸᱫᱩᱨ ᱞᱩᱜᱽᱲᱤ ᱛᱮ᱾ ᱠᱚᱲᱟ ᱦᱚᱸ ᱥᱤᱸᱫᱩᱨ ᱞᱩᱜᱽᱲᱤ ᱛᱮ, ᱠᱩᱲᱤ ᱦᱚᱸ ᱥᱤᱸᱫᱩᱨ ᱞᱩᱜᱽᱲᱤ ᱛᱮᱠᱚ ᱯᱟᱞᱟᱴ ᱢᱤᱫ ᱠᱤᱱᱟ᱾ ᱟᱨ ᱯᱟᱞᱟᱴ ᱢᱤᱫ ᱠᱟᱛᱮ ᱛᱟᱭᱚᱢ ᱫᱚ ᱱᱟᱦᱟᱜ ᱟᱠᱚ ᱠᱚ ᱥᱮᱴᱮᱨ ᱠᱤᱱᱟ ᱚᱠᱟᱨᱮ ᱢᱟᱥᱮ? ᱚᱸᱰᱮ ᱪᱟᱨᱦᱟᱣ ᱪᱟᱨᱦᱟᱣ ᱟᱛᱮ ᱟᱹᱰᱤ ᱪᱮᱨᱦᱟ, ᱛᱟᱭᱚᱢ ᱫᱚ ᱚᱱᱟ ᱨᱮᱱᱟᱜ ᱨᱩ ᱦᱚᱸ ᱟᱹᱰᱤ ᱱᱟᱯᱟᱭᱟ᱾ ᱚᱱᱠᱟ ᱠᱟᱛᱮ ᱵᱟᱹᱦᱩ ᱫᱚᱠᱚ ᱢᱟᱱᱮ ᱪᱩᱢᱟᱹᱲᱟ ᱟᱹᱜᱩᱭᱮᱭᱟ ᱛᱟᱭᱚᱢ ᱫᱚ᱾ ᱪᱩᱢᱟᱹᱲᱟ ᱟᱹᱜᱩ ᱠᱟᱛᱮ ᱛᱟᱭᱚᱢ ᱫᱚ ᱩᱱᱠᱤᱱ ᱫᱚ ᱱᱟᱦᱟᱜ ᱥᱟᱹᱨᱤ ᱛᱮᱫᱚ ᱱᱟᱦᱟᱜ ᱠᱤᱱ ᱚᱸᱰᱮ ᱱᱟᱦᱟᱜ ᱵᱚᱱ ᱥᱤᱢᱟᱹ ᱟᱹᱠᱤᱱᱟ᱾ ᱥᱤᱢᱟᱹ ᱠᱟᱛᱮ ᱱᱟᱦᱟᱜ ᱟᱫᱚ ᱯᱮ ᱫᱷᱟᱣ ᱚᱱᱟ ᱥᱤᱢᱟᱹ ᱨᱮᱠᱤᱱ ᱟᱹᱪᱩᱨᱚᱜᱼᱟ ᱡᱚᱠᱷᱚᱱ, ᱟᱫᱚ ᱩᱱ ᱡᱚᱦᱚᱜ ᱱᱟᱦᱟᱜ ᱚᱱᱮ ᱛᱮᱦᱮᱧᱟᱜ ᱫᱤᱱ ᱨᱮᱫᱚ ᱱᱟᱦᱟᱜ ᱟᱫᱣᱟ ᱪᱟᱣᱞᱮ ᱛᱮᱠᱤᱱ ᱮᱯᱮᱨᱟ᱾ ᱮᱯᱮᱨ ᱨᱮᱭᱟᱜ ᱥᱟᱹᱨᱤ ᱢᱮᱱᱮᱛ ᱫᱚ ᱦᱩᱭᱩᱜ ᱠᱟᱱᱟ ᱱᱟᱦᱟᱜ ᱱᱚᱣᱟ ᱡᱮ ᱟᱫᱣᱟ ᱪᱟᱣᱞᱮ ᱨᱮᱱᱟᱜ ᱛᱟᱹᱲᱤ ᱡᱤᱱᱤᱥ ᱫᱚ ᱦᱩᱭᱩᱜ ᱠᱟᱱᱟ ᱛᱚᱣᱟ᱾ ᱛᱮᱦᱮᱧ ᱱᱟᱦᱟᱜ ᱚᱱᱟ ᱡᱟᱦᱟᱸ ᱛᱚᱣᱟ ᱱᱟᱦᱟᱜ ᱠᱟᱛᱷᱟ ᱛᱮᱦᱮᱧ ᱟᱵᱚ ᱵᱚᱱ ᱢᱮᱱᱟ, ᱚᱱᱟᱛᱮ ᱱᱟᱦᱟᱜ ᱠᱤᱱ ᱵᱟᱱᱟ ᱦᱚᱲ ᱠᱤᱱ ᱡᱟᱹᱯᱟᱹᱛᱤ ᱠᱟᱱᱟ᱾ ᱠᱚᱲᱟ ᱦᱚᱸ ᱠᱩᱲᱤ ᱡᱟᱹᱛᱤ ᱠᱟᱱᱟᱭ ᱟᱨ ᱠᱩᱲᱤ ᱦᱚᱸ ᱠᱚᱲᱟᱭ ᱡᱟᱹᱛᱤ ᱠᱟᱱᱟ᱾ ᱚᱱᱠᱟᱛᱮ ᱱᱟᱦᱟᱜ ᱛᱚᱣᱟ ᱛᱮ ᱦᱤᱥᱟᱹᱵ ᱱᱟᱦᱟᱜ ᱟᱫᱣᱟ ᱪᱟᱣᱞᱮ ᱛᱮ ᱱᱟᱦᱟᱜ ᱟᱵᱚ ᱱᱟᱦᱟᱜ ᱥᱟᱞ ᱟᱫᱣᱟ ᱪᱟᱣᱞᱮ ᱛᱮ ᱱᱟᱦᱟᱜ ᱩᱱᱠᱤᱱ ᱫᱚᱠᱤᱱ ᱟᱹᱰᱤ ᱪᱮᱦᱨᱟ ᱠᱤᱱ ᱫᱟᱹᱯᱟᱹᱨᱩᱲᱟ᱾ ᱢᱮᱫ ᱛᱮᱫᱚ ᱱᱟᱦᱟᱜ ᱚᱱᱠᱟ ᱧᱮᱞᱚᱜᱼᱟ, ᱠᱤᱱᱛᱩ ᱵᱟᱥᱛᱚᱵᱚᱛᱟ ᱚᱱᱟ ᱟᱵᱚ ᱡᱩᱫᱤ ᱵᱚᱱ ᱢᱮᱱᱟ, ᱮᱱᱠᱷᱟᱱ ᱫᱟᱹᱯᱟᱹᱨᱩᱲ ᱫᱚ ᱱᱟᱦᱟᱜ ᱵᱟᱹᱠᱤᱱ ᱫᱟᱹᱯᱟᱹᱨᱩᱲ ᱠᱟᱱᱟ᱾ ᱚᱱᱮ ᱵᱟᱠᱚ ᱢᱮᱱᱟ, ᱩᱱᱤ ᱡᱟᱹᱛᱤ ᱠᱟᱱᱟᱭ, ᱠᱚᱲᱟ ᱦᱚᱸᱭ ᱠᱩᱲᱤ ᱡᱟᱹᱛᱤ ᱠᱟᱱᱟᱭ, ᱠᱩᱲᱤ ᱦᱚᱸ ᱠᱚᱲᱟᱭ ᱡᱟᱹᱛᱤ ᱠᱟᱱᱟ᱾ ᱟᱨ ᱚᱱᱟ ᱡᱟᱹᱛᱤ ᱞᱮᱠᱟ ᱠᱟᱛᱮ ᱛᱟᱭᱚᱢ ᱫᱚ ᱟᱨᱦᱚᱸ ᱫᱷᱚᱨᱚᱢ ᱨᱮᱭᱟᱜ ᱞᱚᱴᱟ ᱫᱟᱜ, ᱚᱸᱰᱮ ᱩᱞ ᱰᱷᱟᱹᱨᱣᱟᱹᱜ ᱛᱟᱦᱮᱱᱟ ᱞᱚᱴᱟ ᱫᱟᱜ ᱨᱮ, ᱛᱩᱞᱥᱤ ᱛᱟᱦᱮᱱᱟ, ᱛᱟᱸᱵᱟ ᱛᱟᱦᱮᱱᱟ, ᱛᱟᱸᱵᱟ ᱛᱟᱨ ᱛᱮ ᱛᱚᱞ ᱠᱟᱛᱮ ᱚᱱᱟᱛᱮ ᱛᱟᱭᱚᱢ ᱫᱚ ᱠᱩᱲᱤ ᱦᱚᱸ, ᱦᱳᱭ, ᱠᱩᱲᱤ ᱱᱟᱦᱟᱜ ᱮ ᱡᱟᱹᱛᱤᱭᱮᱭᱟ᱾ ᱟᱨ ᱚᱱᱠᱟ ᱜᱮ ᱵᱮᱵᱚᱥᱛᱷᱟ ᱫᱚ ᱦᱩᱱᱟᱹᱝ ᱛᱟᱦᱮᱱᱟ, ᱠᱩᱲᱤ ᱦᱚᱸ ᱠᱚᱲᱟᱭ ᱡᱟᱹᱛᱤᱭᱮᱭᱟ᱾ ᱚᱱᱠᱟ ᱦᱩᱱᱟᱹᱝ ᱥᱟᱹᱨᱤ ᱛᱮᱭᱟᱜ ᱫᱚ ᱵᱮᱵᱚᱥᱛᱷᱟ ᱠᱟᱱᱟ᱾ ᱪᱤᱠᱟᱹᱛᱮ ᱱᱩᱠᱤᱱ ᱫᱚ ᱵᱟᱱᱟ ᱦᱚᱲ ᱱᱤᱨᱲᱟᱹ ᱞᱮᱱ ᱮᱱᱟᱝ ᱠᱷᱟᱱ ᱱᱟᱦᱟᱜ ᱠᱤᱱ ᱵᱟᱯᱞᱟ ᱫᱚ ᱱᱟᱦᱟᱜ ᱠᱤᱱ ᱵᱟᱯᱞᱟ ᱢᱤᱫᱚᱜᱼᱟ᱾ ᱟᱫᱚ ᱱᱚᱝᱠᱟ ᱛᱮ ᱱᱟᱦᱟᱜ ᱛᱟᱭᱚᱢ ᱫᱚ ᱟᱹᱛᱩ ᱢᱚᱬᱮ ᱦᱚᱲ, ᱢᱟᱲᱟᱝ ᱨᱮᱜᱮ ᱱᱟᱦᱟᱜ ᱠᱚ ᱨᱮᱫ ᱟᱠᱟᱣᱟᱫ ᱠᱤᱱᱟ, ᱩᱱᱠᱤᱱ ᱞᱟᱹᱜᱤᱫ ᱱᱟᱦᱟᱜ ᱟᱫᱣᱟ ᱪᱟᱣᱞᱮ ᱠᱚᱠᱚ ᱢᱟᱲᱟᱝ ᱨᱮᱠᱚ ᱵᱮᱵᱚᱥᱛᱷᱟ ᱟᱹᱠᱤᱱᱟ᱾ ᱩᱱᱠᱤᱱ ᱫᱚ ᱚᱱᱟ ᱛᱮᱦᱮᱧ ᱱᱟᱦᱟᱜ ᱡᱟᱹᱛᱤᱜ ᱞᱟᱹᱜᱤᱫ ᱠᱩᱲᱤ ᱯᱟᱥᱴᱟ ᱦᱚᱸ ᱠᱚᱲᱟ ᱯᱟᱥᱴᱟ ᱦᱚᱸ ᱵᱟᱱᱟ ᱦᱚᱲ ᱜᱮ, ᱟᱨ ᱥᱤᱸᱫᱩᱨ ᱱᱟᱦᱟᱜ ᱠᱚ ᱨᱮᱫᱟ, ᱯᱮᱭᱟ ᱥᱟᱠᱟᱢ ᱨᱮ ᱥᱤᱸᱫᱩᱨ ᱠᱚ ᱨᱮᱫᱟ᱾ ᱟᱫᱚ ᱥᱟᱹᱨᱤ ᱛᱮᱫᱚ ᱱᱟᱦᱟᱜ ᱱᱚᱰᱮ ᱫᱚ ᱱᱚᱝᱠᱟᱱᱟ, ᱛᱮᱦᱮᱧ ᱟᱵᱚᱣᱟᱜ ᱵᱮᱵᱚᱥᱛᱷᱟ ᱠᱷᱚᱱ ᱱᱚᱣᱟ ᱡᱟᱦᱟᱸ ᱟᱫᱚᱜ ᱠᱟᱱ ᱞᱮᱠᱟᱱᱟᱜ ᱡᱤᱱᱤᱥ ᱫᱚ ᱱᱟᱦᱟᱜ ᱱᱚᱣᱟ ᱠᱟᱱᱟ, ᱫᱚ ᱤᱛᱩᱫ ᱥᱤᱸᱫᱩᱨᱚᱜᱼᱟ ᱵᱚᱱ ᱟᱵᱚ ᱫᱚ᱾ ᱤᱛᱩᱫ ᱥᱤᱸᱫᱩᱨᱚᱜᱼᱟ ᱵᱚᱱ ᱢᱟᱱᱮ ᱫᱚ ᱱᱚᱰᱮ ᱫᱚ ᱱᱟᱦᱟᱜ ᱵᱟᱨᱭᱟ ᱣᱟᱨᱰ ᱠᱟᱱᱟ, ᱤᱛᱩᱫ ᱟᱨ ᱥᱤᱸᱫᱩᱨ᱾ ᱠᱚᱲᱟ ᱫᱚ ᱤᱛᱩᱫᱼᱟ ᱟᱨ ᱠᱩᱲᱤ ᱫᱚ ᱥᱤᱸᱫᱩᱨ ᱠᱟᱛᱷᱟ᱾ ᱢᱮᱱᱠᱷᱟᱱ ᱵᱮᱵᱚᱥᱛᱷᱟ ᱱᱟᱜ ᱚᱠᱟ ᱠᱚᱨᱮ ᱪᱚ ᱵᱚᱱ ᱟᱯᱟᱫ ᱟᱠᱟᱱ ᱛᱮ, ᱛᱮᱦᱮᱧᱟᱜ ᱫᱤᱱ ᱨᱮ ᱡᱟᱦᱟᱸ ᱧᱮᱞᱚᱜ ᱠᱟᱱᱟ, ᱠᱚᱲᱟ ᱜᱮ ᱠᱩᱲᱤ ᱤᱛᱩᱫ ᱠᱟᱱᱟᱭ ᱟᱨ ᱠᱩᱲᱤ ᱫᱚ ᱠᱚᱲᱟ ᱫᱚ ᱵᱟᱭ ᱥᱤᱸᱫᱩᱨᱮ ᱠᱟᱱᱟ᱾ ᱮᱱᱠᱷᱟᱱ ᱱᱚᱣᱟ ᱠᱚ ᱛᱤᱱᱟᱹᱜ ᱜᱟᱱ ᱪᱚ ᱦᱩᱲᱟᱹᱜᱟᱜ ᱱᱟᱜ ᱡᱤᱱᱤᱥᱴᱟ ᱟᱵᱚ ᱴᱷᱮᱱ ᱵᱚᱞᱚ ᱟᱠᱟᱱᱟ᱾ ᱱᱚᱣᱟ ᱠᱚᱴᱷᱮᱱ ᱠᱷᱚᱱ ᱟᱵᱚ ᱠᱤᱪᱷᱤ ᱠᱤᱪᱷᱤ ᱥᱟᱦᱟᱜ ᱦᱚᱸ ᱦᱩᱭ ᱟᱵᱚᱱᱟ, ᱱᱟᱜ ᱪᱮᱫᱚᱜ ᱦᱩᱭ ᱟᱵᱚᱱᱟ᱾ ᱪᱤᱠᱟᱹᱛᱮ ᱱᱚᱰᱮ ᱫᱚ ᱱᱟᱜ ᱵᱟᱨᱭᱟ ᱟᱲᱟᱝ ᱚᱰᱚᱠ ᱟᱠᱟᱱᱟ, ᱤᱛᱩᱫ ᱢᱤᱫᱴᱟᱝ, ᱥᱤᱸᱫᱩᱨ ᱢᱤᱫᱴᱟᱝ᱾ ᱢᱮᱱᱠᱷᱟᱱ ᱠᱩᱲᱤ ᱠᱚᱲᱟ ᱡᱚᱠᱷᱚᱱ ᱠᱩᱲᱤ ᱤᱛᱩᱫ ᱠᱮᱫᱮᱭᱟᱭ, ᱡᱟᱦᱟᱸ ᱞᱮᱠᱟ ᱟᱡᱟᱜ ᱵᱮᱵᱚᱥᱛᱷᱟ ᱠᱟᱛᱮ ᱱᱟᱦᱟᱜ ᱫᱷᱚᱨᱚᱢ ᱰᱟᱠ ᱦᱤᱨᱞᱟᱹ ᱠᱟᱛᱮ ᱡᱚᱠᱷᱚᱱ ᱱᱟᱦᱟᱜ ᱮ ᱤᱛᱩᱫ ᱠᱮᱫᱮᱭᱟ, ᱚᱱᱠᱟ ᱜᱮ ᱠᱩᱲᱤ ᱦᱚᱸ ᱟᱡᱟᱜ ᱡᱟᱦᱟᱸ ᱥᱤᱸᱫᱩᱨ ᱨᱮᱫ ᱠᱚ ᱮᱢᱟᱭᱟ, ᱚᱱᱟ ᱯᱮ ᱴᱷᱮᱱ ᱯᱮ ᱫᱷᱟᱣ ᱵᱚᱸᱜᱟ ᱠᱟᱛᱮ ᱟᱡ ᱦᱚᱸ ᱦᱩᱱᱟᱹᱝ ᱢᱚᱞᱚᱝ ᱨᱮ ᱢᱤᱫ ᱴᱤᱰᱟᱹᱜ ᱟᱨ ᱞᱩᱛᱩᱨ ᱨᱮ ᱦᱩᱱᱟᱹᱝ ᱵᱟᱦᱟ ᱟᱭᱟᱭ, ᱚᱱᱠᱟ ᱦᱩᱱᱟᱹᱝ ᱵᱮᱵᱚᱥᱛᱷᱟ ᱫᱚ ᱦᱩᱭᱩᱜ ᱠᱟᱛᱷᱟ᱾ ᱢᱮᱱᱠᱷᱟᱱ ᱱᱚᱣᱟ ᱡᱟᱦᱟᱸ ᱠᱩᱲᱤ ᱡᱟᱦᱟᱸᱭ ᱵᱟᱦᱟᱭᱮ ᱠᱟᱛᱷᱟ, ᱚᱱᱟ ᱫᱚ ᱛᱮᱦᱮᱧ ᱫᱚ ᱵᱟᱭ ᱦᱩᱭ ᱫᱟᱲᱮᱭᱟᱜ ᱠᱟᱱ ᱛᱮ ᱚᱠᱟᱨᱮ ᱪᱟᱞᱟᱜ ᱠᱟᱱᱟ? ᱡᱚᱠᱷᱚᱱ ᱱᱚᱰᱮ ᱠᱷᱚᱱ ᱱᱟᱜ ᱤᱛᱩᱫ ᱥᱤᱸᱫᱩᱨ ᱪᱟᱞᱟᱣᱮᱱᱟ, ᱪᱟᱵᱟᱭᱮᱱᱟ, ᱟᱫᱚ ᱚᱱᱟ ᱫᱚ ᱪᱟᱞᱟᱣ ᱠᱟᱛᱮ ᱱᱟᱜ ᱡᱚᱠᱷᱚᱱ ᱱᱟᱦᱟᱜ ᱮ ᱟᱵᱚ ᱱᱟᱦᱟᱜ ᱚᱲᱟᱜ ᱠᱤᱱ ᱠᱷᱟᱹᱲ ᱠᱤᱱᱟ ᱵᱚᱱ, ᱚᱲᱟᱜ ᱠᱷᱟᱹᱲ ᱠᱟᱛᱮ ᱚᱸᱰᱮ ᱫᱚ ᱠᱚᱲᱟ ᱮᱸᱜᱟᱛ ᱛᱮᱫ ᱛᱟᱭᱚᱢ ᱫᱚ ᱡᱚᱠᱷᱚᱱᱮ ᱵᱟᱦᱟ ᱠᱤᱱᱟ, ᱟᱨ ᱵᱟᱦᱟ ᱠᱟᱛᱮ ᱩᱱ ᱡᱚᱦᱚᱜ ᱫᱚ ᱠᱚᱲᱟ ᱦᱚᱸ ᱛᱟᱭᱚᱢ ᱫᱚ ᱥᱤᱸᱫᱩᱨ ᱛᱮ ᱴᱤᱰᱟᱹᱜ ᱮᱭᱟᱭ, ᱟᱨ ᱠᱩᱲᱤ ᱦᱚᱸᱭ ᱵᱟᱦᱟᱭᱟ᱾ ᱵᱟᱱᱟ ᱦᱚᱲ ᱵᱮᱵᱚᱥᱛᱷᱟ ᱫᱚ ᱚᱸᱰᱮ ᱢᱮᱱᱟᱜᱼᱟ᱾ ᱱᱚᱜᱼᱚᱭ ᱱᱚᱰᱮ ᱜᱮ ᱱᱟᱦᱟᱜ ᱟᱵᱚᱣᱟᱜ ᱫᱚ ᱦᱟᱺᱰᱤ ᱧᱩ ᱨᱮᱭᱟᱜ ᱵᱮᱵᱚᱥᱛᱷᱟ ᱢᱮᱱᱟᱜᱼᱟ᱾ ᱱᱚᱜᱼᱚ ᱱᱚᱰᱮ ᱜᱮ ᱛᱟᱭᱚᱢ ᱡᱚᱠᱷᱚᱱ ᱱᱟᱦᱟᱜ ᱩᱱᱤ ᱵᱟᱦᱟ ᱠᱤᱱᱟᱭ, ᱛᱟᱭᱚᱢ ᱫᱚ ᱱᱟᱦᱟᱜ ᱩᱱᱠᱤᱱ ᱦᱟᱺᱰᱤ ᱨᱮᱱᱟᱜ ᱵᱮᱵᱚᱥᱛᱷᱟ ᱛᱟᱵᱚᱱ ᱟᱠᱮ ᱮᱢᱟ ᱠᱤᱱᱟ, ᱩᱱ ᱡᱚᱦᱚᱜ ᱫᱚ ᱮᱸᱜᱟᱛ ᱛᱮᱫ ᱜᱮ ᱱᱤᱡᱮ ᱦᱟᱺᱰᱤ ᱮᱢᱟ ᱠᱤᱱᱟᱭ᱾ ᱱᱚᱣᱟ ᱱᱟᱦᱟᱜ ᱟᱵᱚᱣᱟᱜ ᱵᱟᱯᱞᱟ ᱨᱮᱭᱟᱜ ᱵᱮᱵᱚᱥᱛᱷᱟ ᱫᱚ ᱱᱟᱦᱟᱜ ᱱᱚᱝᱠᱟᱱᱟ᱾ ᱱᱚᱣᱟ ᱥᱟᱸᱜᱮ ᱵᱟᱹᱨᱭᱟᱹᱛ ᱨᱮᱭᱟᱜ ᱵᱟᱯᱞᱟ ᱫᱚ ᱱᱟᱦᱟᱜ ᱱᱚᱜᱼᱚ ᱱᱤᱝᱠᱟᱹᱱᱟᱜ ᱫᱷᱟᱨᱟ ᱜᱮ ᱱᱟᱦᱟᱜ ᱟᱹᱞᱤᱧᱟᱜ ᱦᱩᱫᱤᱥ ᱛᱮᱫᱚ ᱞᱤᱧ ᱧᱟᱢ ᱟᱹᱜᱩ ᱟᱠᱟᱜᱼᱟ᱾ ᱟᱨ ᱱᱤᱭᱟᱹ ᱜᱮ ᱱᱟᱦᱟᱜ ᱟᱹᱞᱤᱧ ᱞᱤᱧ ᱢᱚᱱᱮᱭᱟ ᱯᱟᱞᱮ ᱵᱮᱥᱟ᱾ ᱟᱫᱚ ᱱᱚᱝᱠᱟᱱᱟᱜ ᱠᱟᱛᱷᱟ ᱫᱚ ᱟᱵᱚ ᱡᱟᱹᱛᱤ ᱨᱮᱱ ᱦᱚᱲ ᱫᱚ ᱟᱹᱰᱤ ᱦᱚᱲ ᱟᱹᱰᱤ ᱞᱮᱠᱟ ᱵᱚᱱ ᱪᱮᱫ ᱟᱠᱟᱫᱼᱟ, ᱢᱮᱱᱠᱷᱟᱱ ᱚᱠᱟ ᱥᱟᱹᱨᱤᱭᱟ ᱚᱱᱟ ᱠᱟᱛᱷᱟ ᱫᱚ ᱱᱟᱦᱟᱜ ᱟᱹᱞᱤᱧ ᱫᱚ ᱱᱟᱦᱟᱜ ᱵᱟᱹᱞᱤᱧ ᱨᱚᱲ ᱫᱟᱲᱮᱭᱟᱜ ᱠᱟᱱᱟ᱾ ᱢᱮᱱᱠᱷᱟᱱ ᱡᱩᱫᱤ ᱵᱟᱯᱞᱟ ᱵᱚ ᱨᱟᱹᱯᱩᱫᱮᱜᱼᱟ, ᱮᱱᱠᱷᱟᱱ ᱱᱚᱝᱠᱟ ᱚᱰᱚᱠᱚᱜ ᱠᱟᱱᱟ ᱞᱮᱠᱟᱞᱤᱧ ᱟᱹᱭᱠᱟᱹᱣᱮᱫᱼᱟ᱾ ᱪᱚᱞᱚ, ᱮᱠᱮᱵᱟᱨᱮ ᱵᱷᱚᱵᱮᱱᱫᱨᱚ ᱜᱚᱢᱠᱮ ᱵᱩᱡᱷᱟᱹᱣ ᱮᱱᱟ ᱡᱟᱦᱟᱸ ᱫᱚ ᱥᱟᱸᱜᱮ ᱵᱟᱹᱨᱭᱟᱹᱛ ᱨᱮᱱᱟᱜ ᱠᱟᱛᱷᱟ᱾ ᱟᱫᱚ ᱱᱤᱛᱤᱧ ᱦᱤᱡᱩᱜᱼᱟ ᱱᱤᱞᱚᱢᱚᱱᱤ ᱜᱚᱢᱠᱮ ᱴᱷᱮᱱ᱾ ᱱᱤᱞᱚᱢᱚᱱᱤ ᱜᱚᱢᱠᱮ, ᱥᱟᱸᱜᱮ ᱵᱟᱹᱨᱭᱟᱹᱛ ᱵᱟᱯᱞᱟ ᱟᱨ ᱴᱩᱝᱠᱤ ᱫᱤᱯᱤᱞ ᱵᱟᱯᱞᱟ, ᱦᱚᱸᱜᱼᱚᱭ ᱱᱚᱣᱟ ᱠᱤᱱ ᱢᱩᱫᱽᱨᱮ ᱵᱷᱮᱜᱟᱨ ᱫᱚ ᱦᱟᱸᱜ ᱚᱠᱟ ᱚᱠᱟ ᱠᱚᱨᱮ ᱵᱷᱮᱜᱟᱨ ᱛᱟᱦᱮᱱ ᱠᱟᱱᱟ? ᱱᱤᱛᱚᱜ ᱱᱟᱜ ᱵᱷᱚᱵᱮᱱ ᱛᱤᱠᱤᱱ ᱡᱟᱦᱟᱸ ᱠᱤᱱ ᱞᱟᱹᱭ ᱠᱮᱜᱼᱟ, ᱥᱟᱸᱜᱮ ᱵᱟᱹᱨᱭᱟᱹᱛ ᱨᱮᱭᱟᱜ ᱫᱚ ᱟᱹᱰᱤ ᱪᱮᱦᱨᱟ ᱜᱮ ᱡᱚᱛᱷᱟᱛ ᱠᱟᱛᱷᱟ ᱜᱮᱠᱤᱱ ᱞᱟᱹᱭ ᱟᱠᱟᱜᱼᱟ᱾ ᱢᱮᱱᱠᱷᱟᱱ ᱫᱚ ᱥᱟᱸᱜᱮ ᱵᱟᱹᱨᱭᱟᱹᱛ ᱨᱮᱫᱚ ᱱᱚᱝᱠᱟᱜ ᱠᱟᱱᱟ, ᱥᱚᱠᱛᱚ ᱠᱤᱥᱟᱹᱬ ᱫᱷᱟᱨᱟ ᱦᱚᱲ ᱠᱚ ᱥᱚᱠᱛᱚ ᱠᱷᱚᱨᱪᱚ ᱠᱟᱛᱮ ᱡᱟᱦᱟᱸ ᱛᱤᱱᱟᱹᱜ ᱜᱮ, ᱢᱟᱱᱮ, ᱱᱩᱠᱩ ᱡᱟᱦᱟᱸ ᱛᱤᱱᱟᱹᱜ ᱜᱮᱠᱚ ᱪᱟᱞᱟᱜ ᱵᱟᱹᱨᱭᱟᱹᱛ ᱠᱚ, ᱩᱱᱠᱩ ᱚᱱᱟ ᱫᱚ ᱠᱚᱲᱟ ᱜᱮ ᱵᱟᱹᱨᱭᱟᱹᱛ ᱠᱚ ᱪᱟᱞᱟᱜ ᱠᱟᱱᱟ ᱟᱨ ᱮᱱᱮᱡ ᱥᱮᱨᱮᱧ ᱠᱚ ᱫᱚᱢᱮ ᱦᱩᱭᱩᱜᱼᱟ᱾ ᱢᱟᱰᱣᱟ ᱠᱚᱨᱮ ᱮᱱᱮᱡ ᱥᱮᱨᱮᱧ ᱠᱚ, ᱵᱟᱠᱷᱟᱱ ᱚᱸᱰᱮ ᱠᱚ ᱯᱤᱞᱪᱩ ᱦᱟᱲᱟᱢ ᱯᱤᱞᱪᱩ ᱵᱩᱲᱦᱤ ᱠᱚ ᱵᱮᱱᱟᱣ ᱠᱟᱱᱟ, ᱦᱟᱺᱰᱤ ᱠᱚᱠᱚ ᱧᱩ, ᱱᱚᱝᱠᱟᱱᱟᱜ ᱟᱹᱰᱤ ᱜᱟᱱ ᱠᱟᱛᱷᱟ ᱚᱸᱰᱮ ᱫᱚ ᱢᱮᱱᱟᱜᱼᱟ᱾ ᱛᱚᱵᱮ ᱱᱚᱣᱟ ᱨᱮᱱᱟᱝ ᱟᱨ ᱢᱤᱫ ᱞᱮᱠᱟᱱ ᱪᱮᱦᱨᱟ ᱦᱚᱸ, ᱚᱱᱟ ᱦᱚᱸ ᱱᱟᱯᱟᱭ ᱜᱮᱭᱟ, ᱚᱱᱟ ᱦᱚᱸ ᱠᱤᱥᱟᱹᱬ ᱦᱚᱲ ᱜᱮᱠᱚ ᱵᱟᱯᱞᱟ ᱫᱟᱲᱮᱭᱟᱜᱼᱟ, ᱵᱟᱠᱷᱟᱱ ᱨᱮᱸᱜᱮᱡ ᱦᱚᱲ ᱠᱚ ᱵᱟᱯᱞᱟ ᱫᱟᱲᱮᱭᱟᱜ ᱜᱮᱭᱟ᱾ ᱱᱚᱰᱮ ᱫᱚ ᱠᱩᱲᱤ ᱠᱚᱦᱚᱸ ᱠᱚ ᱪᱟᱞᱟᱜᱼᱟ, ᱠᱩᱲᱤ ᱠᱚᱦᱚᱸ ᱵᱟᱹᱨᱭᱟᱹᱛᱚᱜ ᱠᱚ ᱪᱟᱞᱟᱜᱼᱟ᱾ ᱠᱩᱲᱤ ᱡᱟᱦᱟᱸ ᱟᱵᱚ ᱱᱟᱦᱟᱜ ᱡᱟᱦᱟᱸᱭ ᱢᱟᱹᱡᱷᱤ ᱮᱨᱟ ᱵᱚ ᱢᱮᱱᱟ, ᱱᱩᱭ ᱦᱚᱸ ᱟᱡ ᱚᱱᱟ ᱱᱟᱦᱟᱜ ᱴᱩᱝᱠᱤ ᱫᱤᱯᱤᱞ ᱦᱤᱥᱟᱹᱵ ᱛᱮ ᱟᱡ ᱡᱟᱦᱟᱸ ᱛᱤᱱᱟᱹᱜ ᱜᱮ ᱱᱟᱦᱟᱜ ᱠᱚ ᱵᱟᱯᱞᱟᱜ ᱠᱟᱱᱟ, ᱵᱟᱯᱞᱟ ᱨᱮ ᱟᱵᱚᱣᱟᱜ ᱡᱟᱦᱟᱸ ᱛᱤᱱᱟᱹᱜ ᱜᱮ ᱞᱮᱠᱵᱷᱟᱜᱽ ᱢᱮᱱᱟᱜᱼᱟ, ᱫᱟᱭ ᱫᱟᱹᱫᱽᱱᱤ ᱢᱮᱱᱟᱜᱼᱟ, ᱟᱵᱚ ᱡᱟᱦᱟᱸ ᱛᱤᱱᱟᱹᱜ ᱜᱚᱱᱯᱚᱱ ᱠᱚ ᱢᱮᱱᱟᱜᱼᱟ, ᱱᱚᱣᱟ ᱠᱚ, ᱚᱱᱟ ᱨᱮᱦᱚᱸ, ᱱᱚᱣᱟ ᱨᱮᱦᱚᱸ ᱦᱟᱱᱟ ᱞᱮᱠᱟ ᱜᱮᱠᱚ ᱤᱫᱤ ᱛᱚᱨᱟᱭ ᱜᱮᱭᱟ, ᱱᱚᱣᱟ ᱨᱮᱦᱚᱸ ᱠᱚ ᱤᱫᱤ ᱛᱚᱨᱟᱭᱟ᱾ ᱟᱫᱚ ᱱᱚᱣᱟ ᱡᱟᱦᱟᱸ ᱴᱩᱝᱠᱤ ᱫᱤᱯᱤᱞ ᱵᱟᱯᱞᱟ ᱨᱮᱦᱚᱸ ᱢᱟᱹᱡᱷᱤ ᱚᱲᱟᱜ ᱢᱟᱲᱟᱝ ᱢᱟᱱᱟ ᱟᱹᱛᱩ ᱵᱟᱦᱮᱨ ᱫᱟᱨᱟᱢ ᱫᱚ ᱛᱟᱦᱮᱱ ᱜᱮᱭᱟ, ᱞᱟᱡ ᱦᱟᱹᱥᱩ ᱵᱚᱦᱚᱜ ᱦᱟᱹᱥᱩ ᱠᱟᱛᱷᱟ ᱫᱚ ᱟᱵᱚᱣᱟᱜ ᱥᱚᱢᱟᱡᱽ ᱨᱮᱭᱟᱜ ᱵᱮᱵᱚᱥᱛᱷᱟ ᱠᱟᱱᱟ, ᱚᱱᱟ ᱫᱚ ᱛᱟᱦᱮᱱ ᱜᱮᱭᱟ᱾ ᱚᱱᱟ ᱥᱟᱶᱛᱮ ᱡᱚᱠᱷᱚᱱ ᱢᱟᱹᱡᱷᱤ ᱚᱲᱟᱜ ᱠᱚ ᱥᱮᱴᱮᱨ ᱮᱱᱟ, ᱢᱟᱹᱡᱷᱤ ᱚᱲᱟᱜ ᱥᱮᱴᱮᱨ ᱠᱟᱛᱮ ᱚᱸᱰᱮ ᱟᱨᱦᱚᱸ ᱵᱩᱜᱤ ᱵᱟᱹᱲᱤᱡ ᱠᱚ ᱜᱟᱯᱟᱞᱢᱟᱨᱟᱣ ᱠᱤᱪᱷᱤ ᱠᱟᱛᱮ ᱚᱱᱟ ᱡᱟᱦᱟᱸ ᱛᱤᱱᱟᱹᱜ ᱜᱮ ᱤᱫᱤᱭᱟᱠᱟᱫ ᱥᱟᱢᱟᱱ ᱠᱚ, ᱠᱩᱲᱤᱭᱟᱜ ᱜᱚᱱᱯᱚᱱ ᱠᱚ, ᱚᱸᱰᱮ ᱟᱠᱚ ᱚᱱᱟ ᱫᱚ ᱧᱮᱞ ᱨᱮᱱᱟᱜ ᱵᱮᱵᱚᱥᱛᱷᱟ ᱦᱚᱸ ᱢᱮᱱᱟᱜ ᱜᱮᱭᱟ᱾ ᱪᱮᱫᱟᱜ ᱠᱷᱟᱹᱛᱤᱨ ᱧᱮᱞ ᱨᱮᱱᱟᱜ ᱵᱮᱵᱚᱥᱛᱷᱟ ᱛᱟᱦᱮᱱ ᱠᱟᱱᱟ? ᱱᱚᱣᱟ ᱨᱮ ᱡᱟᱭᱜᱟ ᱡᱟᱹᱱᱤ ᱠᱟᱛᱮ ᱟᱵᱚ ᱚᱱᱟ ᱨᱮᱭᱟᱜ ᱪᱮᱫ ᱠᱚᱪᱚ ᱠᱚᱢ ᱵᱮᱥᱤ ᱦᱩᱲᱟᱹᱜ ᱛᱟᱦᱮᱱ ᱠᱟᱱᱟ᱾ ᱟᱫᱚ ᱚᱱᱟ ᱠᱟᱛᱮ ᱮᱠᱫᱚᱢ ᱢᱟᱹᱡᱷᱤ ᱚᱲᱟᱜ ᱨᱮᱦᱚᱸ ᱠᱚ ᱦᱟᱣᱟᱞ ᱠᱟᱜᱼᱟ᱾ ᱟᱫᱚ ᱦᱳᱭ, ᱢᱟᱹᱡᱷᱤ ᱚᱲᱟᱜ ᱠᱷᱚᱱ ᱟᱫᱚ ᱚᱱᱟ ᱫᱚ ᱟᱹᱥᱟᱹᱢᱤ ᱴᱷᱮᱱ ᱠᱚ ᱤᱫᱤᱭᱟ, ᱟᱹᱥᱟᱹᱢᱤ ᱚᱱᱟ ᱠᱚᱫᱚ ᱡᱚᱛᱚ ᱠᱚ ᱮᱢᱟᱭ, ᱜᱚᱱᱯᱚᱱ ᱧᱮᱞ ᱫᱚ ᱦᱩᱭᱩᱜᱼᱟ᱾ ᱱᱚᱰᱮ ᱡᱟᱦᱟᱸ ᱞᱮᱠᱟ ᱥᱟᱸᱜᱮ ᱵᱟᱹᱨᱭᱟᱹᱛ ᱨᱮ ᱦᱩᱭᱮᱱᱟ, ᱱᱚᱰᱮ ᱦᱚᱸ ᱚᱱᱠᱟ ᱜᱮ ᱦᱩᱭᱩᱜᱼᱟ᱾ ᱟᱨ ᱱᱚᱣᱟ ᱵᱟᱯᱞᱟ ᱨᱮᱫᱚ ᱴᱩᱝᱠᱤ ᱫᱤᱯᱤᱞ ᱨᱮᱭᱟᱜ ᱵᱟᱯᱞᱟ ᱦᱚᱸ ᱚᱱᱠᱟ ᱜᱮ, ᱟᱨ ᱩᱱᱤ ᱵᱟᱹᱦᱩ ᱡᱚᱠᱷᱚᱱ ᱟᱨ ᱵᱟᱨᱮᱛ ᱠᱚᱠᱚ ᱦᱤᱡᱩᱜᱼᱟ, ᱩᱱᱠᱩ ᱠᱚ ᱤᱫᱤ ᱠᱟᱛᱮ ᱡᱚᱠᱷᱚᱱ ᱠᱚᱲᱟ ᱚᱲᱟᱜ ᱠᱚ ᱟᱹᱜᱩ ᱠᱮᱫᱮᱭᱟ, ᱵᱟᱹᱦᱩ ᱠᱩᱲᱤ ᱱᱟᱦᱟᱜ, ᱠᱩᱲᱤ ᱱᱟᱦᱟᱜ, ᱚᱱᱟᱨᱮ ᱡᱟᱦᱟᱸ ᱞᱮᱠᱟᱢ ᱞᱟᱹᱭ ᱠᱮᱜᱼᱟᱭ ᱡᱮ ᱚᱸᱰᱮ ᱫᱚ ᱩᱱ ᱡᱚᱦᱚᱜ ᱫᱚ ᱡᱟᱦᱟᱸ ᱞᱮᱠᱟ ᱜᱮᱠᱤᱱ ᱵᱟᱸᱫᱮ ᱫᱟᱲᱮᱭᱟᱜᱼᱟ, ᱢᱮᱱᱠᱷᱟᱱ ᱡᱚᱠᱷᱚᱱ ᱠᱚᱲᱟ ᱚᱲᱟᱜ ᱠᱚ ᱦᱮᱡ ᱮᱱᱟ, ᱠᱚᱲᱟ ᱚᱲᱟᱜ ᱦᱮᱡ ᱠᱟᱛᱮ ᱫᱚ ᱟᱨᱦᱚᱸ ᱤᱱᱟᱹ ᱵᱮᱵᱚᱥᱛᱷᱟ ᱫᱚ ᱦᱤᱡᱩᱜᱼᱟ᱾ ᱚᱱᱮ ᱱᱟᱜ ᱡᱟᱦᱟᱸ ᱞᱮᱠᱟ ᱩᱱᱠᱩ ᱠᱚ ᱰᱮᱨᱟ ᱠᱚᱣᱟ, ᱰᱮᱨᱟ ᱠᱟᱛᱮ ᱩᱱᱠᱤᱱ ᱠᱚ ᱩᱢ ᱟᱹᱨᱩᱵ ᱠᱤᱱᱟ, ᱥᱤᱸᱫᱩᱨ ᱞᱩᱜᱽᱲᱤ ᱠᱚ ᱛᱮᱠᱚ ᱟᱹᱨᱩᱵ ᱠᱟᱛᱮ ᱟᱨᱦᱚᱸ ᱤᱛᱩᱫ ᱥᱤᱸᱫᱩᱨ ᱨᱮᱱᱟᱜ ᱵᱮᱵᱚᱥᱛᱷᱟ ᱫᱚ ᱥᱚᱢᱟᱱ ᱜᱮᱭᱟ᱾ ᱱᱚᱛᱮ ᱫᱚ ᱱᱟᱜ ᱢᱤᱞᱚᱱ ᱜᱚᱢᱠᱮ, ᱡᱷᱚᱛᱚᱱᱟᱜ ᱜᱮ ᱟᱹᱰᱤ ᱛᱮᱫ ᱜᱮ ᱡᱷᱚᱛᱚᱱᱟᱜ ᱜᱮ ᱢᱤᱫ ᱢᱤᱫ ᱫᱷᱟᱨᱟ ᱜᱮᱭᱟ, ᱮᱱᱠᱷᱟᱱ ᱵᱷᱮᱜᱟᱨ ᱫᱚ ᱚᱠᱟ ᱴᱷᱮᱡ ᱦᱟᱸᱜ ᱵᱷᱮᱜᱟᱨ ᱛᱟᱦᱮᱱ ᱠᱟᱱᱟ? ᱥᱩᱫᱷᱩ ᱦᱚᱸᱜᱼᱚ ᱱᱚᱣᱟ ᱯᱚᱭᱮᱱᱴ ᱴᱟᱜ ᱠᱞᱤᱭᱟᱨ ᱜᱚᱫ ᱠᱟᱜ᱾ ᱧᱮᱞ ᱵᱤᱱ, ᱵᱷᱮᱜᱟᱨ ᱢᱮᱱ ᱠᱮᱫ ᱠᱷᱟᱱ ᱫᱚ ᱟᱵᱚ ᱡᱟᱦᱟᱸ ᱛᱤᱱᱟᱹᱜ ᱜᱮ ᱵᱟᱹᱦᱩ ᱟᱹᱜᱩ ᱨᱮᱱᱟᱜ ᱵᱮᱵᱚᱥᱛᱷᱟ, ᱵᱟᱹᱦᱩ ᱟᱹᱜᱩ ᱨᱮᱱᱟᱜ ᱵᱮᱵᱚᱥᱛᱷᱟ ᱫᱚ ᱟᱹᱰᱤ ᱞᱮᱠᱟ ᱢᱮᱱᱟᱜᱼᱟ᱾ ᱡᱟᱦᱟᱸ ᱞᱮᱠᱟ ᱵᱚ ᱢᱮᱱ ᱠᱮᱭᱟ, ᱠᱩᱲᱤ ᱠᱚᱲᱟ ᱛᱮ ᱵᱟᱹᱨᱭᱟᱹᱛ ᱠᱟᱛᱮ ᱵᱚ ᱪᱟᱞᱟᱜ ᱠᱟᱱᱟ, ᱵᱟᱠᱷᱟᱱ ᱥᱟᱸᱜᱮ ᱠᱚ ᱵᱟᱹᱨᱭᱟᱹᱛᱚᱜ ᱠᱟᱱᱟ ᱠᱚ, ᱟᱨ ᱵᱟᱠᱷᱟᱱ ᱠᱤᱪᱷᱤ ᱜᱟᱱ ᱥᱟᱢᱟᱱ ᱥᱟᱵ ᱠᱚ ᱦᱟᱲᱟᱢ ᱵᱟᱹᱨᱭᱟᱹᱛ, ᱢᱮᱱᱠᱷᱟᱱ ᱠᱤᱪᱷᱤ ᱠᱚᱲᱟ ᱦᱟᱲᱟᱢ ᱠᱚᱠᱚ ᱪᱟᱞᱟᱣ ᱮᱱᱟ, ᱟᱠᱚ ᱠᱚ ᱤᱫᱤ ᱦᱚᱴᱚ ᱠᱟᱫᱟ, ᱦᱩᱰᱤᱧ ᱦᱩᱰᱤᱧ ᱫᱷᱟᱨᱟ ᱵᱟᱯᱞᱟ ᱠᱟᱛᱮ, ᱢᱟᱱᱮ ᱩᱱᱠᱩ ᱦᱩᱰᱤᱧ ᱦᱩᱰᱤᱧ ᱫᱷᱟᱨᱟ ᱠᱚ ᱢᱚᱱᱮ ᱠᱮᱜᱼᱟ, ᱥᱟᱨ ᱥᱟᱹᱜᱩᱱ ᱠᱚᱫᱚ ᱡᱚᱛᱚ ᱵᱟᱯᱞᱟ ᱨᱮᱜᱮ ᱧᱮᱞᱚᱜᱚᱜᱼᱟ, ᱥᱟᱨ ᱥᱟᱹᱜᱩᱱ ᱵᱟᱠᱷᱟᱱ ᱵᱟᱯᱞᱟ ᱫᱚ ᱵᱟᱭ ᱦᱩᱭᱩᱜᱼᱟ᱾ ᱢᱮᱱᱠᱷᱟᱱ ᱚᱱᱟ ᱤᱫᱤ ᱦᱚᱴᱚ ᱠᱟᱛᱮ ᱥᱟᱢᱟᱱ ᱠᱚ ᱮᱢ ᱦᱚᱴᱚ ᱠᱟᱫᱟ, ᱢᱟᱹᱡᱷᱤ ᱚᱲᱟᱜ ᱜᱮᱠᱚ ᱥᱮᱴᱮᱨᱚᱜᱼᱟ, ᱱᱚᱣᱟ ᱦᱚᱸ ᱟᱨ ᱩᱱᱠᱩ ᱫᱚ ᱥᱤᱢ ᱚᱲᱟᱜ ᱤᱫᱤ ᱠᱟᱛᱮ ᱚᱱᱟ ᱠᱚ ᱮᱢᱟ, ᱟᱨ ᱠᱩᱲᱤ ᱠᱚ ᱟᱹᱜᱩ ᱠᱟᱛᱮ ᱩᱱᱠᱩ ᱵᱟᱨᱮᱛ ᱠᱚ ᱟᱨ ᱠᱚᱲᱟ ᱠᱩᱲᱤ ᱥᱟᱶᱛᱮ ᱥᱟᱶᱛᱮᱱ ᱠᱚᱠᱚ ᱦᱮᱡ ᱛᱟᱨᱟᱜ ᱜᱮᱭᱟ᱾ ᱟᱨᱦᱚᱸ ᱵᱟᱯᱞᱟ ᱨᱮᱱᱟᱜ ᱵᱮᱵᱚᱥᱛᱷᱟ ᱫᱚ ᱤᱱᱠᱟᱹᱱ ᱜᱮᱭᱟ᱾ ᱱᱚᱰᱮ ᱡᱚᱠᱷᱚᱱ ᱠᱚᱲᱟ ᱚᱲᱟᱜ ᱠᱚ ᱦᱤᱡᱩᱜᱼᱟ, ᱤᱛᱩᱫ ᱥᱤᱸᱫᱩᱨ ᱨᱮᱱᱟᱜ ᱵᱮᱵᱚᱥᱛᱷᱟ ᱚᱱᱠᱟᱱ ᱜᱮᱭᱟ᱾ ᱢᱮᱱᱠᱷᱟᱱ ᱱᱚᱣᱟ ᱠᱟᱛᱷᱟ ᱞᱤᱧ ᱞᱟᱹᱭᱟ, ᱦᱟᱯᱮ ᱱᱚᱰᱮ ᱞᱤᱧ ᱢᱮᱱᱮᱫᱼᱟ, ᱡᱚᱠᱷᱚᱱ ᱟᱵᱚ ᱡᱟᱦᱟᱸ ᱛᱤᱱᱟᱹᱜ ᱢᱟᱱᱮ ᱵᱚᱸᱜᱟ ᱵᱩᱨᱩ ᱨᱮᱱᱟᱜ ᱵᱮᱵᱚᱥᱛᱷᱟ, ᱢᱮᱱᱠᱷᱟᱱ ᱤᱛᱩᱫ ᱥᱤᱸᱫᱩᱨ ᱵᱮᱵᱚᱥᱛᱷᱟ ᱫᱚ ᱥᱟᱸᱜᱮ ᱵᱟᱹᱨᱭᱟᱹᱛ ᱦᱚᱸ ᱤᱱᱟᱹ ᱠᱟᱱ ᱜᱮᱭᱟ, ᱟᱨ ᱴᱩᱝᱠᱤ ᱫᱤᱯᱤᱞ ᱦᱚᱸ ᱤᱱᱟᱹ ᱠᱟᱱ ᱜᱮᱭᱟ, ᱟᱨ ᱵᱟᱠᱷᱟᱱ ᱱᱚᱜᱼᱚᱭ ᱡᱟᱦᱟᱸ ᱵᱚ ᱢᱮᱱ ᱠᱮᱜᱼᱟ, ᱢᱟᱱᱮ ᱮᱢᱟᱱ ᱛᱮᱭᱟᱜ ᱡᱟᱦᱟᱸ ᱵᱟᱯᱞᱟ ᱮᱱᱟ ᱨᱮᱵᱚ ᱞᱟᱹᱭᱮᱜᱼᱟ, ᱛᱤᱱᱟᱹᱜ ᱜᱟᱱ ᱠᱮᱥ ᱨᱮ ᱜᱩᱲᱫᱟᱹᱣ ᱧᱟᱯᱟᱢ ᱵᱚ ᱢᱮᱱᱮᱜᱼᱟ᱾ ᱱᱩᱠᱤᱱ ᱜᱩᱲᱫᱟᱹᱣ ᱧᱟᱯᱟᱢᱟᱜ ᱵᱟᱯᱞᱟ ᱨᱮᱦᱚᱸ ᱜᱮ ᱡᱚᱠᱷᱚᱱ ᱥᱚᱢᱟᱡᱽ ᱨᱮᱭᱟᱜ ᱵᱮᱵᱚᱥᱛᱷᱟ ᱨᱮᱫᱚ ᱤᱛᱩᱫ ᱥᱤᱸᱫᱩᱨ ᱵᱮᱵᱚᱥᱛᱷᱟ ᱫᱚ ᱱᱟᱦᱟᱜ ᱤᱱᱟᱹ ᱠᱟᱱ ᱜᱮᱭᱟ᱾ ᱡᱚᱠᱷᱚᱱ ᱚᱸᱰᱮᱱᱟᱜ ᱠᱟᱛᱷᱟ ᱯᱚᱴᱟᱣ ᱮᱱᱟ, ᱥᱟᱹᱨᱤᱜᱮ ᱩᱱᱠᱤᱱᱟᱜ ᱡᱚᱛᱷᱟᱛ ᱦᱚᱨ ᱠᱤᱱ ᱧᱟᱯᱟᱢ ᱠᱟᱱᱟ, ᱟᱠᱚ ᱚᱲᱟᱜ ᱦᱚᱲ ᱠᱚᱠᱚ ᱞᱟᱹᱭ ᱟᱠᱚᱣᱟ, ᱠᱟᱛᱷᱟ ᱠᱚ ᱵᱷᱤᱲᱟᱹᱣ ᱟᱠᱚ, ᱠᱟᱛᱷᱟ ᱠᱚ ᱡᱩᱫᱤ ᱴᱷᱤᱠ ᱜᱮᱭᱟ, ᱟᱠᱚ ᱠᱚ ᱨᱮᱵᱮᱱ ᱠᱟᱱ ᱜᱮᱭᱟ, ᱚᱱᱟ ᱠᱮᱥ ᱨᱮ ᱡᱚᱠᱷᱚᱱ ᱩᱱᱠᱤᱱᱟᱜ ᱤᱛᱩᱫ ᱥᱤᱸᱫᱩᱨ ᱦᱩᱭᱩᱜᱼᱟ, ᱵᱟᱯᱞᱟ ᱡᱚᱠᱷᱚᱱ ᱠᱚ ᱮᱨᱮᱧᱡᱽᱢᱮᱱᱴ ᱠᱮᱜᱼᱟ, ᱩᱱ ᱡᱚᱠᱷᱟᱜ ᱵᱮᱵᱚᱥᱛᱷᱟ ᱫᱚ ᱤᱱᱟᱹᱜᱮ᱾ ᱟᱵᱚᱣᱟᱜ ᱫᱚ ᱥᱚᱢᱟᱡᱽ ᱨᱮᱭᱟᱜ ᱫᱚ ᱦᱩᱭᱩᱜ ᱠᱟᱱᱟ, ᱵᱟᱹᱦᱩ ᱟᱹᱜᱩ ᱨᱮᱭᱟᱜ ᱢᱟᱫᱽᱫᱷᱚᱢ ᱜᱮ ᱟᱹᱰᱤ ᱞᱮᱠᱟᱱᱟ, ᱢᱮᱱᱠᱷᱟᱱ ᱵᱟᱯᱞᱟ ᱨᱮᱭᱟᱜ ᱥᱤᱥᱴᱮᱢ ᱢᱮᱱ ᱠᱮᱫ ᱠᱷᱟᱱ ᱤᱛᱩᱫ ᱥᱤᱸᱫᱩᱨ ᱟᱨ ᱡᱟᱦᱟᱸ ᱛᱤᱱᱟᱹᱜ ᱵᱚᱸᱜᱟ ᱵᱩᱨᱩ ᱵᱟᱠᱷᱟᱱ ᱡᱟᱦᱟᱸ ᱛᱤᱱᱟᱹᱜ ᱞᱮᱠ ᱵᱷᱟᱜᱽ ᱢᱮᱱᱟᱜ, ᱚᱱᱟ ᱨᱮᱭᱟᱜ ᱵᱮᱵᱚᱥᱛᱷᱟ ᱡᱚᱛᱚ ᱵᱟᱯᱞᱟ ᱨᱮᱭᱟᱜ ᱜᱮ ᱥᱚᱢᱟᱱᱟ᱾ ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱫᱟ ᱦᱟᱸᱜ, ᱵᱤᱠᱨᱤᱛᱤ ᱧᱮᱞᱚᱜ ᱠᱟᱱᱟ, ᱡᱟᱦᱟᱸ ᱞᱮᱠᱟ ᱫᱚ ᱵᱤᱠᱨᱤᱛᱤᱜ ᱠᱟᱱᱟ ᱵᱟᱯᱞᱟ ᱠᱚ, ᱡᱟᱦᱟᱸ ᱞᱮᱠᱟ ᱫᱟᱹᱣᱲᱟᱹ ᱪᱮᱛᱟᱱ ᱨᱮ ᱠᱩᱲᱤ ᱪᱮᱴᱟᱜ ᱮ ᱠᱟᱱᱟᱭ, ᱚᱠᱚᱭ ᱠᱚᱫᱚ ᱠᱚ ᱵᱟᱯᱞᱟ ᱤᱫᱤᱜ ᱠᱟᱱᱟ, ᱵᱟᱹᱜᱤ ᱤᱫᱤᱭᱮᱫ ᱠᱚᱣᱟ ᱠᱚ᱾ ᱚᱱᱟ ᱥᱟᱶᱛᱮ ᱡᱟᱦᱟᱸ ᱞᱮᱠᱟ ᱵᱚᱱ ᱧᱮᱞ ᱮᱫᱟ ᱦᱟᱸᱜ, ᱢᱟᱱᱮ ᱫᱟᱹᱣᱲᱟᱹ ᱪᱮᱛᱟᱱ ᱨᱮ ᱵᱟᱝᱟ, ᱚᱱᱟ ᱫᱚ ᱦᱟᱸᱜ ᱥᱟᱞᱟ ᱫᱟᱦᱲᱤ ᱚᱠᱛᱚ ᱛᱷᱩ ᱟᱠᱚ ᱠᱟᱱᱟ᱾ ᱮᱱᱠᱷᱟᱱ ᱚᱱᱟ ᱵᱤᱠᱨᱤᱛᱤ ᱠᱚ ᱪᱮᱫᱟᱜ ᱧᱮᱞᱚᱜ ᱠᱟᱱᱟ? ᱦᱮᱸ, ᱫᱮᱠᱷᱚ ᱱᱟ ᱫᱮᱵᱟᱥᱤᱥ ᱵᱟᱹᱵᱩ, ᱱᱚᱣᱟ ᱵᱤᱠᱨᱩᱛᱤ ᱨᱮᱱᱟᱜ ᱠᱟᱛᱷᱟ ᱫᱚ ᱱᱟᱦᱟᱜ ᱵᱟᱹᱵᱤᱱ ᱤᱭᱟᱹ ᱫᱟᱲᱮᱭᱟᱜᱼᱟ, ᱵᱟᱭᱱᱟ ᱫᱟᱲᱮᱭᱟᱜᱼᱟ ᱡᱮ ᱪᱮᱫᱟᱜ ᱵᱤᱠᱨᱩᱛᱤ ᱦᱩᱭᱩᱜ ᱠᱟᱱᱟ ᱢᱮᱱᱛᱮ᱾ ᱪᱤᱠᱟᱹᱛᱮ ᱱᱚᱣᱟ ᱱᱟᱦᱟᱜ ᱡᱮᱛᱮ ᱵᱮᱲᱮ ᱚᱱᱮ ᱱᱟᱦᱟᱜ ᱠᱟᱛᱷᱟ ᱨᱮ ᱵᱟᱨᱚᱢᱵᱟᱨ ᱜᱮ ᱱᱚᱣᱟ ᱞᱤᱧ ᱢᱮᱱᱟ, ᱡᱚᱠᱷᱚᱱ ᱵᱮᱵᱚᱥᱛᱷᱟ ᱠᱷᱚᱱ ᱟᱢᱮᱢ ᱥᱟᱦᱟᱜᱼᱟ, ᱮᱱᱠᱷᱟᱱ ᱵᱮᱵᱚᱥᱛᱷᱟ ᱟᱢᱮ ᱥᱟᱦᱟ ᱜᱤᱰᱤ ᱠᱟᱢᱟ᱾ ᱛᱮᱦᱮᱧ ᱟᱵᱚ ᱡᱟᱦᱟᱸ ᱞᱮᱠᱟ ᱱᱤᱛᱚᱜ ᱟᱵᱚ ᱢᱚᱱᱮ ᱢᱚᱱᱮᱛᱮ ᱪᱮᱫ ᱵᱚᱱ ᱢᱮᱱᱟ, ᱢᱚᱰᱟᱨᱱ ᱮᱱᱟᱞᱮ᱾ ᱥᱮᱫᱟᱭ ᱞᱮᱠᱟ ᱛᱤᱱᱟᱹᱜ ᱱᱟᱦᱟᱜ ᱡᱩᱜᱽ ᱨᱮᱫᱚ ᱱᱚᱝᱠᱟ ᱜᱮ, ᱚᱱᱠᱟᱜ ᱠᱟᱱᱟ ᱵᱚᱱ ᱡᱟᱦᱟᱱᱟᱜ᱾ ᱟᱫᱚ ᱚᱱᱟ ᱠᱟᱱᱟᱜ ᱠᱮᱥ ᱨᱮᱫᱚ ᱟᱫᱚ ᱱᱟᱜ ᱱᱚᱣᱟ ᱠᱟᱛᱷᱟ ᱱᱟᱜ ᱧᱮᱞ ᱧᱟᱢᱚᱜᱼᱟ ᱱᱟᱜ ᱵᱩᱴᱟᱵᱩᱴᱤ᱾ ᱟᱵᱚ ᱡᱟᱦᱟᱸ ᱫᱚ, ᱟᱵᱚ ᱫᱚ ᱱᱟᱜ ᱚᱱᱮ ᱠᱚ ᱢᱮᱱᱟ, ᱛᱮᱦᱮᱧᱟᱜ ᱫᱤᱱ ᱨᱮᱫᱚ ᱱᱟᱜ ᱟᱵᱚ ᱥᱚᱠᱛᱚ ᱠᱚ ᱦᱩᱲᱟᱹ ᱟᱫ ᱵᱚᱱ ᱨᱮᱭᱟᱜ ᱦᱚᱸ ᱢᱤᱫᱴᱟᱝ ᱯᱞᱟᱱᱤᱝ ᱠᱟᱱᱟ ᱱᱟᱜ᱾ ᱡᱮᱛᱮ ᱵᱮᱲᱟ ᱟᱵᱚ ᱦᱩᱲᱟᱹ ᱟᱫ ᱨᱮᱭᱟᱜ ᱯᱞᱟᱱᱤᱝ ᱠᱟᱱᱟ, ᱟᱵᱚᱣᱟᱜ ᱢᱟ ᱩᱭᱦᱟᱹᱨ ᱦᱚᱸ ᱛᱟᱵᱚᱱ ᱤᱱᱟᱹᱜ ᱫᱷᱟᱨᱟ ᱜᱮᱭᱟ, ᱥᱤᱢᱤᱛ ᱜᱮᱭᱟ ᱩᱭᱦᱟᱹᱨ ᱱᱟᱜ᱾ ᱠᱟᱱ ᱠᱷᱟᱴᱚᱣᱟᱜ ᱦᱚᱲᱟᱜ ᱥᱟᱡᱟᱣ ᱧᱮᱞᱛᱮ ᱟᱵᱚ ᱡᱟᱦᱟᱸ ᱵᱮᱵᱚᱥᱛᱷᱟ ᱛᱟᱵᱚᱱ ᱟᱵᱚ ᱢᱮᱱᱟᱜᱼᱟ, ᱚᱱᱟ ᱵᱮᱵᱚᱥᱛᱷᱟ ᱨᱮᱱᱟᱜ ᱛᱮᱦᱮᱧ ᱟᱵᱚ ᱵᱚ ᱟᱫ ᱜᱤᱰᱤ ᱠᱟᱜ ᱠᱟᱱᱟ᱾ ᱠᱟᱨ ᱟᱫᱚᱜ ᱠᱟᱱ ᱠᱷᱟᱱ ᱪᱮᱫ ᱪᱤᱠᱟᱹᱭᱟ? ᱦᱚᱲᱟᱜ ᱮ ᱧᱮᱞ ᱠᱟᱜᱼᱟ, ᱜᱟᱱᱚᱜ ᱜᱮᱭᱟ᱾ ᱢᱤᱫ ᱦᱚᱲ ᱜᱟᱱᱚᱜ ᱜᱮᱭᱟ ᱚᱠᱚᱭ ᱢᱮᱱᱟᱭ ᱢᱟᱥᱮ? ᱡᱟᱦᱟᱸᱭ ᱦᱚᱲ ᱥᱚᱢᱟᱡᱽ ᱵᱟᱭ ᱵᱟᱰᱟᱭᱟ, ᱩᱱᱤ ᱦᱚᱲᱮ ᱢᱮᱱᱟ᱾ ᱛᱮᱦᱮᱧ ᱢᱤᱫᱴᱟᱝ ᱵᱷᱤᱰᱤᱭᱳ ᱨᱮᱞᱤᱧ ᱧᱮᱞ ᱞᱮᱜᱼᱟ, ᱢᱤᱫᱴᱟᱝ ᱡᱮ ᱵᱟᱹᱦᱩ ᱠᱩᱲᱤ ᱱᱚᱣᱟ ᱫᱟᱹᱣᱲᱟᱹ ᱪᱮᱛᱟᱱ ᱨᱮ ᱫᱮᱡ ᱠᱟᱛᱮ ᱠᱷᱟᱹᱡᱟᱹᱲᱤ ᱮᱨᱮᱜᱼᱟᱭ᱾ ᱱᱚᱣᱟ ᱠᱷᱟᱹᱡᱟᱹᱲᱤ ᱮᱨ ᱨᱮᱭᱟᱜ ᱵᱮᱵᱚᱥᱛᱷᱟ ᱚᱠᱟᱨᱮ ᱢᱮᱱᱟᱜᱼᱟ ᱟᱵᱚᱣᱟᱜ? ᱠᱷᱟᱹᱡᱟᱹᱲᱤ ᱮᱨ ᱨᱮᱱᱟᱜ ᱵᱮᱵᱚᱥᱛᱷᱟ ᱫᱚ ᱵᱟᱹᱱᱩᱜ ᱟᱹᱱᱤᱡ᱾ ᱠᱷᱟᱹᱡᱟᱹᱲᱤ ᱮᱨ ᱨᱮᱭᱟᱜ ᱵᱮᱵᱚᱥᱛᱷᱟ ᱫᱚ ᱟᱵᱚ ᱢᱮᱱᱟᱜᱼᱟ᱾ ᱱᱚᱣᱟ ᱡᱤᱱᱤᱥ ᱠᱚ ᱡᱟᱦᱟᱸ ᱦᱩᱭᱩᱜ ᱠᱟᱱᱟ ᱱᱟᱦᱟᱜ, ᱟᱵᱚᱣᱟᱜ ᱵᱤᱠᱨᱩᱛᱤ ᱥᱚᱢᱟᱡᱽ ᱱᱟᱦᱟᱜ, ᱱᱚᱜᱼᱚ ᱱᱚᱝᱠᱟ ᱛᱮ ᱱᱟᱦᱟᱜ ᱠᱚ ᱵᱤᱠᱨᱩᱛᱤᱭᱮᱫᱼᱟ᱾ ᱛᱟᱨ ᱢᱟᱱᱮ ᱟᱵᱚ ᱡᱟᱦᱟᱸ ᱠᱷᱟᱹᱡᱟᱹᱲᱤ ᱱᱟᱦᱟᱜ ᱱᱚᱣᱟ ᱵᱟᱯᱞᱟ ᱚᱠᱛᱚ ᱨᱮ ᱛᱮᱦᱮᱧ ᱫᱟᱹᱣᱲᱟᱹ ᱪᱮᱛᱟᱱ ᱠᱷᱟᱹᱡᱟᱹᱲᱤ ᱮᱨᱮᱜᱼᱟᱭ, ᱱᱚᱣᱟ ᱠᱚᱫᱚ ᱵᱤᱠᱨᱩᱛᱤ ᱠᱟᱱᱟ᱾ ᱱᱚᱣᱟ ᱫᱚ ᱵᱟᱝ ᱠᱟᱱᱟ, ᱱᱟᱦᱟᱜ ᱨᱟᱭ ᱫᱚ ᱵᱟᱝ ᱠᱟᱱᱟ᱾ ᱚᱱᱟ ᱡᱩᱫᱤ ᱠᱷᱟᱹᱡᱟᱹᱲᱤ ᱮᱨᱮᱜᱼᱟᱭ, ᱮᱱᱠᱷᱟᱱ ᱩᱱᱤ ᱡᱟᱦᱟᱸᱭ ᱮᱨ ᱠᱮᱜᱼᱟᱭ, ᱵᱟᱠᱷᱟᱱ ᱡᱟᱦᱟᱸᱭ ᱢᱟᱹᱡᱷᱤ ᱚᱱᱟᱭ ᱜᱨᱚᱦᱚᱬ ᱠᱮᱜᱼᱟ, ᱟᱯᱱᱟᱨ ᱠᱮᱜᱼᱟᱭ ᱡᱟᱦᱟᱸᱭ ᱢᱟᱹᱡᱷᱤ, ᱩᱱᱤ ᱢᱟᱹᱡᱷᱤ ᱵᱚᱱ ᱠᱩᱞᱤᱭᱮᱭᱟ, ᱚᱱᱟ ᱚᱠᱟ ᱨᱟᱭ ᱛᱮᱢ ᱮᱨ ᱠᱮᱜᱼᱟ, ᱛᱚᱵᱮ ᱞᱟᱹᱭ ᱢᱮᱥᱮ ᱢᱟ᱾ ᱞᱟᱹᱭ ᱫᱟᱲᱮᱭᱟᱜᱼᱟᱭ ᱠᱤ? ᱵᱟᱝᱟ᱾ ᱮᱱᱠᱷᱟᱱ ᱚᱱᱟ ᱫᱚ ᱚᱠᱟ ᱵᱮᱵᱚᱥᱛᱷᱟ ᱠᱷᱚᱱᱟᱜ ᱚᱱᱠᱟ ᱟᱠᱟᱱᱟ? ᱚᱱᱟ ᱫᱚ ᱱᱟᱜ ᱱᱚᱣᱟ ᱵᱮᱵᱚᱥᱛᱷᱟ ᱠᱷᱚᱱᱟᱜ ᱱᱚᱝᱠᱟ ᱟᱠᱟᱱᱟ ᱡᱮ ᱡᱤᱱᱤᱥᱴᱟ ᱠᱚᱲᱟ ᱠᱚ ᱛᱤᱱᱟᱹᱜ ᱜᱟᱱ ᱪᱚ ᱵᱟᱯᱞᱟ ᱨᱮᱱᱟᱜ ᱡᱩᱫᱤ ᱥᱟᱹᱨᱤ ᱛᱟᱹᱲᱤ ᱠᱟᱛᱷᱟ ᱵᱚᱱ ᱪᱟᱞᱟᱜᱼᱟ, ᱮᱱᱠᱷᱟᱱ ᱜᱩᱨᱩ ᱜᱚᱢᱠᱮ ᱱᱟᱜ ᱦᱤᱛᱟᱹᱞ ᱯᱚᱛᱚᱵ ᱨᱮ ᱱᱟᱜ ᱚᱞ ᱠᱟᱱᱟ, ᱟᱫᱚ ᱯᱷᱤᱫᱽᱞᱤ ᱧᱟᱢ ᱨᱮᱱᱟᱜ ᱠᱟᱛᱷᱟ᱾ ᱡᱩᱫᱤ ᱦᱤᱛᱟᱹᱞ ᱵᱳᱭ ᱵᱤᱱ ᱯᱟᱲᱦᱟᱣᱟ ᱟᱨ ᱦᱚᱨ ᱥᱮᱨᱮᱧ ᱵᱤᱱ ᱯᱟᱲᱦᱟᱣᱟ, ᱱᱤᱭᱟᱹ ᱵᱟᱨᱭᱟ ᱯᱚᱛᱚᱵ ᱨᱮ ᱜᱩᱨᱩ ᱜᱚᱢᱠᱮ ᱯᱷᱤᱫᱽᱞᱤ ᱠᱟᱛᱮ ᱫᱮᱠᱷᱟᱣ ᱟᱠᱟᱫ, ᱚᱱᱟ ᱚᱸᱰᱮ ᱠᱷᱚᱱ ᱟᱨᱚ ᱯᱷᱤᱫᱽᱞᱤ ᱛᱮ ᱦᱩᱭ ᱟᱵᱤᱱᱟ᱾ ᱡᱩᱫᱤ ᱚᱱᱮ ᱠᱚ ᱢᱮᱱᱟ ᱡᱟᱦᱟᱸ ᱡᱟᱹᱛᱤ ᱜᱮ, ᱱᱚᱰᱮ ᱫᱚ ᱱᱟᱜ ᱡᱟᱹᱛᱤᱭᱟᱜ ᱠᱟᱛᱷᱟ ᱨᱟᱠᱟᱵ ᱠᱟᱱᱟ, ᱡᱟᱹᱛᱤ ᱨᱮᱭᱟᱜ ᱨᱟᱭ ᱠᱟᱛᱷᱟ ᱨᱟᱠᱟᱵ ᱠᱟᱱᱟ᱾ ᱡᱟᱹᱛᱤ ᱨᱮᱱᱟᱜ ᱨᱟᱭ ᱠᱷᱚᱱ ᱡᱟᱦᱟᱸᱭ ᱡᱟᱹᱛᱤ ᱟᱫᱚᱜ ᱟᱭ, ᱟᱫᱚ ᱩᱱᱤ ᱫᱚ ᱟᱸᱜᱮ ᱟᱫ ᱩᱛᱟᱹᱨᱚᱜᱼᱟ᱾ ᱛᱮᱦᱮᱧ ᱡᱟᱦᱟᱸ ᱞᱮᱠᱟᱱ ᱠᱟᱛᱷᱟ ᱱᱟᱜ ᱵᱚᱱ ᱨᱚᱲᱟ ᱱᱟᱜ ᱟᱵᱚ, ᱱᱚᱜᱼᱚᱭ ᱱᱟᱝ ᱟᱵᱚ ᱫᱚ ᱚᱱᱮ ᱠᱚ ᱢᱮᱱᱟ ᱥᱚᱝᱵᱤᱫᱷᱟᱱ ᱢᱤᱫᱴᱟᱝ ᱠᱟᱛᱷᱟ ᱟᱹᱰᱤ ᱪᱮᱦᱨᱟᱭ ᱮᱢ ᱟᱠᱟᱣᱟᱫ ᱵᱚᱱᱟ ᱥᱚᱝᱵᱤᱫᱷᱟᱱ ᱨᱮᱱᱟᱜ᱾ ᱥᱚᱝᱵᱤᱫᱷᱟᱱ ᱵᱚᱱ ᱯᱟᱲᱦᱟᱣ ᱞᱮᱠᱷᱟᱱ ᱫᱚ ᱱᱟᱜ ᱟᱵᱚ ᱫᱚ ᱥᱚᱢᱟᱡᱽ ᱛᱟᱞᱟᱨᱤᱱ ᱦᱚᱲ ᱠᱟᱱᱟ ᱵᱚᱱ᱾ ᱠᱤᱱᱛᱩ ᱱᱩᱠᱩ ᱡᱟᱦᱟᱸᱭ ᱠᱚ ᱵᱟᱯᱞᱟᱜ ᱠᱟᱱᱟ ᱮᱴᱟᱜ ᱡᱟᱹᱛᱤ ᱠᱚ, ᱱᱩᱠᱩ ᱫᱚ ᱥᱚᱢᱟᱡᱽ ᱛᱟᱞᱟᱨᱤᱱ ᱦᱚᱲ ᱫᱚᱠᱚ ᱵᱟᱝ ᱠᱟᱱᱟ, ᱱᱩᱠᱩ ᱫᱚᱠᱚ ᱱᱟᱜᱚᱨᱤᱠ ᱠᱟᱱᱟ᱾ ᱠᱟᱨᱚᱱ ᱥᱚᱢᱟᱡᱽ ᱛᱟᱞᱟᱨᱤᱱ ᱦᱚᱲ ᱫᱚ ᱥᱚᱢᱟᱡᱽ ᱨᱮᱭᱟᱜ ᱟᱹᱨᱤᱪᱟᱹᱞᱤ ᱛᱮ ᱵᱟᱯᱞᱟᱜᱼᱟᱭ, ᱥᱚᱢᱟᱡᱽ ᱠᱷᱚᱱᱟᱜ ᱡᱟᱦᱟᱸ ᱞᱮᱠᱟᱛᱮ ᱵᱮᱵᱚᱥᱛᱷᱟ ᱢᱮᱱᱟᱜᱼᱟ, ᱚᱸᱰᱮ ᱠᱷᱚᱱ ᱫᱚ ᱵᱟᱭ ᱦᱟᱱᱛᱮ ᱱᱟᱛᱮᱜᱼᱟ᱾ ᱡᱟᱦᱟᱸ ᱞᱮᱠᱟ ᱟᱵᱚ ᱥᱚᱢᱟᱡᱽ ᱮ ᱢᱮᱱᱮᱜᱼᱟ ᱡᱮ ᱵᱟᱹᱨᱭᱟᱹᱛᱚᱜ ᱵᱚᱱ ᱪᱟᱞᱟᱜᱼᱟ, ᱵᱟᱹᱦᱩ ᱫᱚᱵᱚᱱ ᱟᱹᱜᱩᱭᱮᱭᱟ, ᱟᱨ ᱱᱚᱰᱮ ᱠᱚᱲᱟ ᱥᱟᱞᱟᱜ ᱵᱚᱱ ᱵᱟᱯᱞᱟᱭᱮᱭᱟ᱾ ᱟᱵᱚᱣᱟᱜ ᱥᱚᱢᱟᱡᱽ ᱨᱮᱭᱟᱜ ᱵᱮᱵᱚᱥᱛᱷᱟ ᱫᱚ ᱚᱱᱟ ᱠᱟᱱᱟ᱾ ᱦᱤᱛᱟᱹᱞ ᱱᱟᱜ ᱯᱟᱲᱦᱟᱣ ᱢᱟ, ᱦᱤᱛᱟᱹᱞ ᱨᱮ ᱴᱷᱟᱹᱣᱠᱟᱹ ᱜᱩᱨᱩ ᱜᱚᱢᱠᱮ ᱚᱞ ᱟᱠᱟᱫᱼᱟᱭ᱾ ᱱᱚᱣᱟ ᱡᱤᱱᱤᱥ ᱥᱮᱫᱤᱱ ᱨᱟᱹᱯᱩᱫ ᱡᱚᱝ ᱫᱚᱨᱠᱟᱨ ᱠᱟᱱᱟ, ᱚᱸᱰᱮ ᱨᱟᱹᱯᱩᱫ ᱫᱟᱲᱮᱭᱟᱜ ᱨᱮ ᱠᱟᱛᱷᱟ ᱚᱸᱰᱮ ᱜᱩᱨᱩ ᱜᱚᱢᱠᱮ ᱚᱞ ᱟᱠᱟᱫᱼᱟᱭ᱾ ᱠᱤᱱᱛᱩ ᱚᱱᱠᱟᱱᱟᱜ ᱡᱟᱦᱟᱸ ᱜᱮ ᱟᱵᱚᱣᱟᱜ ᱫᱚ ᱱᱟᱜ ᱥᱚᱢᱟᱡᱽ ᱮ ᱛᱚᱞ ᱟᱠᱟᱫᱼᱟ, ᱚᱱᱟ ᱠᱷᱟᱹᱛᱤᱨ ᱯᱩᱨᱟᱹ ᱟᱹᱜᱤᱞ ᱦᱟᱯᱲᱟᱢ ᱠᱚ ᱛᱮᱧ ᱱᱚᱜᱼᱚᱭ ᱱᱟᱝ ᱱᱟᱜ ᱫᱚᱨᱵᱟᱨ ᱪᱟᱹᱴᱟᱹᱱᱤ, ᱚᱠᱟ ᱨᱮᱱᱟᱜ ᱢᱟᱥᱮ ᱞᱩᱜᱩᱵᱩᱨᱩ ᱨᱮᱱᱟᱜ ᱜᱷᱟᱱᱴᱟ ᱵᱟᱲᱤ ᱨᱮᱱᱟᱜ ᱚᱱᱟ ᱫᱚᱨᱵᱟᱨ ᱪᱟᱹᱴᱟᱹᱱᱤ ᱨᱮ ᱵᱚᱸᱜᱟ ᱵᱩᱨᱩ ᱠᱚ ᱥᱟᱞᱟᱜ ᱠᱚ ᱟᱪᱟᱨ ᱞᱮᱫ, ᱵᱤᱪᱟᱹᱨ ᱞᱮᱫᱼᱟ ᱠᱚ᱾ ᱡᱟᱹᱛᱤ ᱥᱟᱶᱛᱟ ᱞᱟᱹᱜᱤᱫ ᱨᱟᱭ ᱠᱚ ᱛᱚᱞ ᱞᱟᱜᱼᱟ᱾ ᱟᱨ ᱚᱱᱟ ᱨᱟᱭ ᱠᱚ ᱛᱚᱞ ᱠᱟᱛᱮ ᱛᱮᱦᱮᱧ ᱫᱷᱟᱹᱨᱤᱡ ᱟᱵᱚ ᱵᱚᱱ ᱦᱮᱡ ᱟᱹᱜᱩ ᱟᱠᱟᱱᱟ ᱱᱟᱯᱟᱭ ᱛᱮᱜᱮ᱾ ᱱᱚᱜᱼᱚᱭ ᱱᱤᱛᱚᱝ ᱫᱷᱟᱹᱨᱤᱡ ᱦᱚᱸ ᱢᱟᱱᱮ ᱟᱵᱚᱣᱟᱜ ᱜᱟᱬᱟ ᱵᱚᱱ ᱵᱟᱹᱰ ᱟᱹᱜᱩ ᱟᱠᱟᱫ ᱜᱮᱭᱟ᱾ ᱢᱮᱱᱠᱷᱟᱱ ᱛᱮᱦᱮᱧ ᱡᱟᱦᱟᱸᱭ ᱦᱚᱲ ᱠᱚ ᱱᱟᱦᱟᱜ ᱱᱚᱣᱟ ᱡᱟᱦᱟᱸ ᱟᱵᱚᱱ ᱵᱮᱱᱟᱣ ᱟᱠᱟᱱ ᱵᱚᱸᱜᱟ ᱵᱩᱨᱩ ᱠᱚ ᱥᱟᱶ ᱨᱟᱭ ᱛᱚᱯᱚᱞ ᱟᱠᱟᱱ ᱡᱟᱦᱟᱸ ᱛᱤᱱᱟᱹᱜ ᱜᱮ ᱱᱟᱦᱟᱜ ᱟᱵᱚ ᱟᱹᱨᱤᱪᱟᱹᱞᱤ ᱨᱮᱵᱚᱱ ᱵᱮᱱᱟᱣ ᱟᱠᱟᱫ, ᱱᱚᱰᱮ ᱠᱷᱚᱱ ᱡᱟᱦᱟᱸᱭ ᱦᱚᱲ ᱠᱚ ᱥᱟᱦᱟ ᱤᱫᱤᱜ ᱠᱟᱱᱟ, ᱩᱱᱠᱩᱣᱟᱜ ᱥᱚᱝᱥᱟᱨ ᱨᱮᱫᱚ ᱱᱮᱭᱟᱣ ᱛᱟᱯᱟᱢ, ᱡᱟᱶᱟᱭ ᱩᱪᱟᱹᱲᱚᱜ, ᱠᱤ ᱵᱟᱝ ᱚᱱᱠᱟᱱᱟᱜ ᱡᱟᱦᱟᱸᱭ ᱢᱤᱫᱴᱟᱝ ᱵᱮᱵᱚᱥᱛᱷᱟ ᱛᱟᱵᱚᱱ, ᱡᱟᱦᱟᱱᱟᱜ ᱛᱟᱵᱚᱱ ᱧᱮᱞ ᱤᱫᱤᱜ ᱠᱟᱱᱟ ᱱᱤᱛᱚᱜ, ᱵᱟᱝ ᱯᱚᱴᱟᱯᱩᱴᱤ, ᱱᱚᱝᱠᱟᱱᱟᱜ ᱠᱟᱛᱷᱟ ᱠᱚ ᱥᱚᱠᱛᱚ ᱧᱮᱞ ᱧᱟᱢᱚᱜ ᱠᱟᱱᱟ᱾ ᱛᱟᱨᱯᱚᱨᱮ ᱟᱨ ᱢᱤᱫᱴᱟᱝ ᱠᱟᱛᱷᱟ ᱱᱟᱜ ᱱᱤᱱᱟᱹᱜ ᱱᱟᱜ ᱱᱚᱣᱟ ᱛᱮᱦᱮᱧ ᱟᱹᱵᱤᱱᱟᱜ ᱵᱷᱤᱰᱤᱭᱳ ᱢᱟᱫᱽᱫᱷᱚᱢ ᱛᱮ ᱱᱟᱜ ᱠᱤᱪᱷᱤ ᱜᱟᱱᱤᱧ ᱢᱟᱱᱮ ᱨᱚᱲ ᱵᱟᱹᱲᱤᱡᱟ, ᱪᱮᱠᱟᱛᱮ ᱚᱠᱚᱭ ᱠᱚᱪᱚ ᱱᱟᱜ ᱱᱚᱣᱟ ᱠᱟᱛᱷᱟ ᱱᱟᱜ ᱵᱮᱥ ᱱᱟᱜ ᱵᱟᱠᱚ ᱟᱹᱭᱠᱟᱹᱣᱟ᱾ ᱟᱵᱚ ᱫᱚ ᱱᱟᱜ ᱵᱟᱯᱞᱟ ᱞᱮᱱᱠᱷᱟᱱ ᱫᱚᱵᱚᱱ ᱟᱹᱰᱤᱜᱟᱱ ᱢᱟᱱᱚᱛ ᱨᱮᱭᱟᱜ ᱵᱮᱵᱚᱥᱛᱷᱟ ᱱᱟᱜ ᱢᱮᱱᱟᱜᱼᱟ᱾ ᱱᱩᱭ ᱫᱚᱭ ᱢᱟᱱᱮ ᱵᱟᱵᱟ ᱦᱚᱧᱦᱟᱨ ᱵᱟᱵᱟ ᱠᱟᱱᱟᱭ, ᱱᱩᱭ ᱫᱚ ᱦᱟᱱᱦᱟᱨ ᱟᱭᱳ ᱠᱟᱱᱟᱭ, ᱱᱩᱭ ᱫᱚᱭ ᱵᱟᱦᱟ ᱦᱚᱧᱦᱟᱨ ᱠᱟᱱᱟᱭ, ᱱᱩᱭ ᱫᱚ ᱤᱨᱤᱞ ᱠᱩᱲᱤ ᱠᱟᱱᱟᱭ, ᱱᱩᱭ ᱫᱚ ᱟᱡᱷᱱᱟᱨ ᱫᱟᱹᱭ ᱠᱟᱱᱟᱭ᱾ ᱟᱨ ᱱᱩᱠᱩ ᱠᱚᱫᱚ ᱡᱟᱦᱟᱸ ᱜᱮ ᱱᱟᱜ ᱴᱚᱞᱟ ᱦᱚᱲᱟᱜ ᱦᱚᱸ ᱥᱟᱹᱜᱟᱹᱭ ᱚᱱᱠᱟ ᱜᱮ ᱢᱮᱱᱟᱜᱼᱟ ᱛᱟᱵᱚᱱ᱾ ᱱᱚᱝᱠᱟᱱᱟᱜ ᱵᱮᱵᱚᱥᱛᱷᱟ ᱱᱟᱜ ᱟᱵᱚᱣᱟᱜ ᱡᱟᱹᱛᱤ ᱨᱮᱭᱟᱜ ᱥᱟᱶᱛᱟ ᱨᱮᱭᱟᱜ ᱫᱚ ᱢᱮᱱᱟᱜᱼᱟ᱾ ᱱᱚᱝᱠᱟᱱᱟᱜ ᱨᱮᱫᱚ ᱠᱚᱲᱟ ᱠᱚᱦᱚᱸ ᱯᱟᱪᱷᱮ ᱪᱚ ᱟᱵᱚ ᱠᱚᱲᱟ ᱠᱚᱦᱚᱸ ᱱᱟᱜ ᱡᱟᱦᱟᱸᱭ ᱩᱱᱤ ᱨᱤᱱ ᱱᱟᱜ ᱡᱚᱠᱷᱚᱱ ᱟᱡᱷᱱᱟᱨ ᱫᱟᱹᱭ ᱠᱚᱠᱚ ᱦᱮᱡ ᱠᱚᱜᱼᱟ, ᱮᱱᱠᱷᱟᱱ ᱚᱱᱟ ᱚᱠᱛᱚ ᱨᱮᱦᱚᱸ ᱩᱱᱤᱭᱟᱜ ᱦᱚᱸ ᱦᱚᱨᱚᱜ ᱵᱟᱸᱫᱮ, ᱵᱚᱦᱚᱜ ᱩᱵ ᱞᱮᱠᱟᱱ ᱞᱮᱠᱟᱱᱟᱜ ᱵᱮᱵᱚᱥᱛᱷᱟ ᱢᱮᱱᱟᱜᱼᱟ᱾ ᱵᱟᱹᱦᱩ ᱠᱩᱲᱤ ᱦᱚᱸ ᱱᱟᱜ ᱚᱱᱠᱟ ᱜᱮ, ᱵᱟᱹᱦᱩ ᱠᱩᱲᱤ ᱦᱚᱸ ᱦᱟᱱᱦᱟᱨ ᱠᱚ ᱦᱚᱧᱦᱟᱨ ᱠᱚ ᱥᱟᱢᱱᱟ ᱨᱮ ᱵᱚᱦᱚᱜ ᱩᱵ ᱠᱚ ᱟᱲᱟᱜ, ᱜᱚᱜᱚᱜ ᱠᱚ ᱟᱲᱟᱜ, ᱱᱚᱝᱠᱟᱱᱟᱜ ᱠᱚᱫᱚ ᱟᱵᱚᱣᱟᱜ ᱵᱮᱵᱚᱥᱛᱷᱟ ᱨᱮᱫᱚ ᱵᱟᱹᱱᱩᱜ ᱟᱹᱱᱤᱡ᱾ ᱟᱫᱚ ᱱᱚᱝᱠᱟᱱᱟᱜ ᱵᱮᱵᱚᱥᱛᱷᱟ ᱱᱟᱜ ᱛᱮᱦᱮᱧ ᱟᱵᱚ ᱠᱷᱚᱱ ᱵᱚᱱ ᱥᱟᱦᱟᱜ ᱠᱟᱱᱟ᱾ ᱥᱟᱦᱟ ᱠᱟᱛᱮ ᱟᱵᱚ ᱚᱠᱟ ᱨᱮᱵᱚᱱ ᱥᱮᱴᱮᱨᱮᱱᱟ? ᱛᱮᱦᱮᱧ ᱡᱤᱱᱥ ᱨᱮᱵᱚᱱ ᱥᱮᱴᱮᱨᱮᱱᱟ, ᱴᱤ ᱥᱟᱨᱴ ᱨᱮᱵᱚᱱ ᱥᱮᱴᱮᱨᱮᱱᱟ, ᱰᱨᱮᱥ ᱨᱮᱵᱚᱱ ᱥᱮᱴᱮᱨᱮᱱᱟ, ᱱᱟᱭᱴᱤ ᱨᱮᱵᱚᱱ ᱥᱮᱴᱮᱨᱮᱱᱟ, ᱱᱚᱝᱠᱟᱱᱟᱜ ᱟᱹᱰᱤ ᱜᱟᱱ ᱵᱮᱵᱚᱥᱛᱷᱟ ᱨᱮᱱᱟᱜ ᱵᱚᱱ ᱥᱮᱴᱮᱨᱮᱱᱟ᱾ ᱱᱚᱣᱟ ᱡᱟᱦᱟᱸ ᱵᱮᱵᱚᱥᱛᱷᱟ ᱠᱚ, ᱱᱚᱣᱟ ᱵᱮᱵᱚᱥᱛᱷᱟ ᱠᱚᱫᱚ ᱟᱵᱚ ᱥᱟᱶᱛᱟ ᱨᱮᱭᱟᱜ ᱵᱮᱵᱚᱥᱛᱷᱟ ᱠᱷᱚᱱ ᱫᱚ ᱟᱹᱰᱤ ᱛᱮᱫ ᱜᱮ ᱥᱟᱺᱜᱤᱧᱟ᱾ ᱚᱱᱟ ᱠᱷᱟᱹᱛᱤᱨ ᱮ ᱢᱮᱱᱮᱜᱼᱟ, ᱟᱨᱴᱤᱠᱟᱞ 13(3) ᱠᱚ ᱱᱚᱣᱟ ᱠᱟᱛᱷᱟᱭ ᱚᱞ ᱠᱮᱜᱼᱟ ᱡᱮ ᱡᱟᱦᱟᱸᱭ ᱦᱚᱲᱟᱜ ᱟᱡᱟᱜ ᱟᱹᱨᱤᱪᱟᱹᱞᱤ ᱨᱮᱜᱮ ᱢᱮᱱᱟᱭᱟ, ᱩᱱᱤ ᱜᱮ ᱱᱟᱦᱟᱜ ᱟᱹᱫᱤᱵᱟᱹᱥᱤ ᱠᱟᱱᱟ᱾ ᱮᱱᱠᱷᱟᱱ ᱛᱮᱦᱮᱧ ᱫᱚ ᱡᱟᱦᱟᱸ ᱜᱮ ᱱᱚᱰᱮᱱ ᱠᱚ ᱢᱩᱬ ᱦᱚᱲ ᱠᱟᱱᱟ ᱵᱚᱱ᱾ ᱢᱩᱬ ᱦᱚᱲ ᱨᱮᱱᱟᱜ ᱵᱮᱵᱚᱥᱛᱷᱟ ᱞᱮᱠᱟ ᱛᱮᱫᱚ ᱟᱵᱚ ᱫᱚ ᱛᱮᱦᱮᱧ ᱫᱚ ᱡᱟᱦᱟᱸ ᱛᱤᱱᱟᱹᱜ ᱛᱟᱵᱚᱱ ᱵᱤᱫᱷᱤ ᱢᱮᱱᱟᱜᱼᱟ, ᱥᱚᱢᱟᱡᱽ ᱨᱮᱭᱟᱜ ᱥᱟᱶᱛᱟ ᱨᱮᱱᱟᱜ ᱛᱚᱯᱚᱞ ᱡᱟᱦᱟᱸ ᱛᱤᱱᱟᱹᱜ ᱢᱮᱱᱟᱜᱼᱟ, ᱡᱟᱦᱟᱸ ᱨᱮᱱᱟᱜ ᱟᱵᱚᱣᱟᱜ ᱩᱯᱨᱩᱢ ᱛᱟᱵᱚᱱ ᱜᱟᱹᱦᱤᱨ ᱛᱮᱫ ᱢᱮᱱᱟᱜᱼᱟ, ᱚᱱᱟ ᱡᱤᱱᱤᱥᱴᱟ ᱜᱮ ᱵᱟᱧᱪᱟᱣ ᱫᱚᱦᱚ ᱜᱮ ᱦᱩᱱᱟᱹᱝ ᱫᱚᱨᱠᱟᱨ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱱᱩᱝᱠᱩ ᱡᱟᱦᱟᱸᱭ ᱦᱚᱲ ᱠᱚ ᱱᱚᱣᱟ ᱠᱷᱚᱱ ᱠᱚ ᱥᱟᱦᱟᱭᱮᱜᱼᱟ᱾ ᱛᱮᱦᱮᱧ ᱛᱤᱱᱟᱹᱜ ᱜᱟᱱ ᱪᱚ ᱠᱩᱲᱤ ᱠᱚᱵᱤᱱ ᱧᱮᱞ ᱠᱚᱣᱟ, ᱵᱟᱹᱦᱩ ᱠᱩᱲᱤ ᱠᱚ ᱱᱟᱭᱴᱤ ᱠᱚ ᱦᱚᱨᱚᱜ ᱠᱟᱜ ᱠᱟᱱᱟ, ᱚᱠᱟ ᱨᱮᱫᱚ ᱴᱤ ᱥᱟᱨᱴ ᱡᱤᱱᱥ ᱠᱚ ᱦᱚᱨᱚᱜ ᱠᱟᱜ ᱠᱟᱱᱟ, ᱵᱟᱝ ᱫᱚ ᱦᱟᱱᱮ ᱟᱨᱚ ᱢᱮᱱᱟᱭ, ᱵᱟᱝ ᱫᱚ ᱚᱠᱚᱭ ᱠᱚ ᱢᱮᱱᱟᱜ ᱠᱚᱣᱟ, ᱚᱱᱟ ᱦᱚᱸ ᱦᱤᱥᱟᱹᱵ ᱠᱤᱛᱟᱹᱵ ᱠᱚ ᱟᱫ ᱠᱮᱜᱼᱟ᱾ ᱪᱮᱫ ᱠᱷᱟᱹᱛᱤᱨ ᱠᱚ ᱟᱫ ᱠᱮᱜᱼᱟ ᱢᱟᱥᱮ? ᱱᱚᱣᱟ ᱦᱤᱥᱟᱹᱵ ᱠᱤᱛᱟᱹᱵ ᱟᱫ ᱨᱮᱭᱟᱜ ᱠᱟᱨᱚᱱ ᱫᱚ ᱱᱚᱣᱟ ᱠᱟᱱᱟ ᱡᱮ ᱱᱩᱠᱩ ᱡᱟᱦᱟᱸ ᱦᱚᱲ ᱥᱚᱢᱟᱡᱽ ᱠᱷᱚᱱ ᱠᱚ ᱥᱟᱦᱟᱜ ᱠᱟᱱᱟ᱾ ᱥᱚᱢᱟᱡᱽ ᱠᱷᱚᱱᱮᱢ ᱥᱟᱦᱟ ᱞᱮᱱᱠᱷᱟᱱ ᱵᱷᱟᱨᱚᱛ ᱨᱮᱢ ᱛᱟᱦᱮᱱ ᱠᱷᱟᱱ ᱚᱠᱟᱢ ᱪᱟᱞᱟᱜᱼᱟ? ᱮᱱᱠᱷᱟᱱ ᱫᱚ ᱟᱢ ᱫᱚᱢ ᱦᱤᱡᱩᱜᱼᱟ ᱥᱚᱢᱟᱡᱽ ᱠᱷᱚᱱ᱾ ᱡᱩᱫᱤ ᱟᱯᱮ ᱱᱟᱦᱟᱜ ᱥᱚᱝᱵᱤᱫᱷᱟᱱ ᱨᱮᱱᱟᱜ ᱯᱨᱤᱭᱟᱢᱵᱩᱞ ᱱᱟᱦᱟᱜ ᱯᱟᱲᱦᱟᱣ ᱯᱮ, ᱯᱨᱤᱭᱟᱢᱵᱩᱞ ᱨᱮ ᱱᱚᱣᱟᱭ ᱚᱞ ᱠᱟᱫᱟ ᱡᱮ ᱥᱚᱢᱟᱡᱽ ᱠᱷᱚᱱᱟᱜ ᱞᱟᱛᱟᱨᱟᱜ ᱨᱮᱫᱚ ᱚᱠᱟᱢ ᱪᱟᱞᱟᱜᱼᱟ? ᱮᱱᱠᱷᱟᱱ ᱱᱟᱜᱚᱨᱤᱠ ᱨᱮᱱᱟᱜ ᱵᱮᱵᱚᱥᱛᱷᱟ ᱛᱮᱢ ᱦᱤᱡᱩᱜᱼᱟ᱾ ᱱᱟᱜᱚᱨᱤᱠᱟᱜ ᱫᱚ ᱠᱳᱱᱳ ᱥᱚᱢᱟᱡᱽ ᱛᱟᱠᱚ ᱫᱚ ᱵᱟᱹᱱᱩᱜ ᱟᱹᱱᱤᱡ᱾ ᱮᱱᱠᱷᱟᱱ ᱡᱮᱛᱮ ᱵᱮᱲᱮ ᱥᱚᱢᱟᱡᱽ ᱛᱟᱠᱚ ᱵᱟᱹᱱᱩᱜ ᱟᱹᱱᱤᱡ, ᱥᱚᱢᱟᱡᱽ ᱠᱷᱚᱱ ᱵᱟᱦᱨᱮ ᱛᱮᱢ ᱪᱟᱞᱟᱜᱼᱟ, ᱮᱱᱠᱷᱟᱱ ᱥᱚᱢᱟᱡᱽ ᱠᱷᱚᱱ ᱫᱚ ᱟᱢᱮ ᱵᱟᱹᱜᱤ ᱤᱫᱤᱭᱟᱢᱟ ᱛᱟᱭᱚᱢ᱾ ᱚᱱᱟᱛᱮ ᱛᱮᱦᱮᱧ ᱱᱚᱣᱟ ᱟᱹᱵᱤᱱᱟᱜ ᱵᱷᱤᱰᱤᱭᱳ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱟᱵᱚᱨᱮᱱ ᱧᱮᱞ ᱟᱠᱚ, ᱦᱩᱭ ᱫᱟᱲᱮᱭᱟᱜᱼᱟ ᱱᱟᱦᱟᱜ ᱩᱲᱣᱟᱹ ᱜᱮᱠᱚ ᱟᱹᱭᱠᱟᱹᱣ ᱨᱮᱦᱚᱸ ᱜᱮ, ᱢᱮᱱᱠᱷᱟᱱ ᱱᱚᱣᱟ ᱠᱟᱛᱷᱟ ᱱᱟᱦᱟᱜ ᱨᱚᱲ ᱥᱟᱱᱟᱭᱮᱫ ᱠᱟᱱᱟ, ᱡᱩᱫᱤ ᱱᱚᱣᱟ ᱡᱟᱹᱛᱤ, ᱱᱚᱣᱟ ᱥᱟᱶᱛᱟ ᱡᱩᱫᱤ ᱟᱢ ᱵᱟᱢ ᱵᱟᱧᱪᱟᱣ ᱫᱟᱲᱮᱭᱟᱜ ᱠᱟᱱᱟ, ᱮᱱᱠᱷᱟᱱ ᱜᱟᱯᱟ ᱱᱚᱣᱟ ᱡᱟᱹᱛᱤ, ᱱᱚᱣᱟ ᱥᱟᱶᱛᱟ ᱟᱢ ᱱᱤᱭᱟᱹ ᱟᱹᱨᱤᱪᱟᱹᱞᱤ ᱜᱮ ᱟᱢᱮ ᱰᱩᱵᱩᱡ ᱛᱟᱨᱟ ᱠᱟᱢᱟ᱾ ᱚᱱᱟᱛᱮ ᱛᱮᱦᱮᱧ ᱱᱚᱣᱟ ᱡᱟᱦᱟᱸ ᱜᱮ ᱵᱷᱤᱰᱤᱭᱳ ᱯᱮ ᱧᱮᱞ, ᱦᱩᱭ ᱫᱟᱲᱮᱭᱟᱜᱼᱟ ᱵᱟᱹᱲᱤᱡ ᱯᱮ ᱠᱚᱢᱮᱱᱴ ᱫᱟᱲᱮᱭᱟᱜᱼᱟ, ᱚᱱᱟ ᱫᱚ ᱤᱧ ᱫᱚ ᱪᱮᱫ ᱦᱚᱸ ᱚᱱᱟ ᱨᱮᱫᱚ ᱤᱧ ᱢᱚᱱᱮ ᱨᱮ ᱪᱮᱫ ᱦᱚᱸ ᱥᱚᱱᱫᱮᱦᱚ ᱵᱟᱭ ᱛᱟᱦᱮᱱ ᱠᱟᱱᱟ, ᱡᱮ ᱪᱮᱫ ᱦᱚᱸ ᱚᱱᱟ ᱨᱮᱫᱚ ᱢᱤᱫᱴᱟᱝ ᱚᱯᱥᱳᱥ ᱛᱤᱧ ᱵᱟᱭ ᱛᱟᱦᱮᱱᱟ, ᱤᱧ ᱵᱟᱹᱲᱤᱡ ᱯᱮ ᱢᱮᱱ ᱫᱟᱲᱮᱭᱟᱹᱧᱟ᱾ ᱠᱤᱱᱛᱩ ᱱᱚᱰᱮᱱᱟᱜ ᱱᱤᱱᱟᱹᱜ ᱠᱟᱛᱷᱟ ᱯᱮ ᱩᱭᱦᱟᱹᱨ ᱫᱚᱦᱚ ᱠᱟᱜ ᱯᱮ, ᱥᱚᱢᱟᱡᱽ ᱡᱩᱫᱤ ᱟᱢᱮᱢ ᱵᱟᱹᱜᱤᱭᱟᱭᱟ, ᱮᱱᱠᱷᱟᱱ ᱜᱟᱯᱟ ᱥᱚᱢᱟᱡᱽ ᱟᱢᱮ ᱵᱟᱹᱜᱤᱭᱟᱢᱟ᱾ ᱪᱚᱞᱚ, ᱮᱠᱟᱞ ᱟᱭᱢᱟ ᱥᱟᱨᱦᱟᱣ ᱵᱷᱩᱵᱮᱱᱫᱨᱚ ᱜᱚᱝᱠᱮ ᱟᱨ ᱱᱤᱞᱚᱢᱚᱱᱤ ᱜᱚᱝᱠᱮ ᱡᱚᱯᱲᱟᱣ ᱠᱤᱱ ᱛᱟᱦᱮᱸ ᱠᱟᱱᱟ᱾ ᱠᱟᱛᱷᱟ ᱮᱱᱟ ᱵᱚᱱ ᱵᱟᱯᱞᱟ ᱤᱫᱤ ᱠᱟᱛᱮ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱱᱚᱣᱟ ᱠᱚ ᱤᱫᱤ ᱠᱟᱛᱮ ᱡᱩᱫᱤ ᱪᱚᱨᱪᱟ ᱥᱟᱱᱟ ᱯᱮᱭᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱡᱚᱯᱲᱟᱣ ᱯᱮ ᱫᱟᱲᱮᱭᱟᱜᱼᱟ᱾ ᱟᱭᱢᱟ ᱥᱟᱨᱦᱟᱣ ᱵᱷᱩᱵᱮᱱᱫᱨᱚ ᱜᱚᱝᱠᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱹᱵᱤᱱ ᱦᱚᱸ ᱟᱭᱢᱟ ᱥᱟᱨᱦᱟᱣ ᱟᱨ ᱡᱚᱦᱟᱨ᱾ ᱡᱚᱦᱟᱨ, ᱡᱚᱦᱟᱨ᱾